ᱵᱷᱤᱰᱤᱭᱳ ᱯᱮ ᱧᱮᱞᱮᱫ ᱠᱟᱱ ᱟᱯᱮ ᱡᱚᱛᱚ ᱠᱚ ᱡᱤᱥᱩ ᱢᱟᱨᱟᱝ ᱡᱟᱭ ᱢᱟᱹᱥᱤ ᱠᱤ᱾ ᱤᱥᱚᱨ ᱵᱟᱵᱟ ᱟᱭᱟᱜ ᱫᱟᱭᱟᱛᱮ, ᱟᱭᱟᱜ ᱢᱟᱨᱟᱝ ᱫᱩᱞᱟᱹᱲ ᱟᱨ ᱫᱟᱭᱟ ᱤᱭᱟᱹᱛᱮ ᱛᱤᱦᱤᱧ ᱫᱷᱟᱹᱵᱤᱡ ᱟᱯᱮ ᱡᱚᱛᱚ ᱠᱚ, ᱟᱞᱮ ᱡᱚᱛᱚ ᱠᱚ ᱢᱚᱡᱽ ᱜᱮ ᱫᱚᱦᱚ ᱟᱠᱟᱫ ᱵᱚᱱᱟ᱾ ᱟᱨ ᱛᱤᱦᱤᱧ ᱩᱱᱤᱭᱟᱜ ᱫᱟᱢᱟᱱᱟᱜ ᱠᱟᱛᱷᱟ ᱟᱵᱚᱣᱟᱜ ᱱᱚᱣᱟ ᱡᱤᱭᱚᱱ ᱨᱮ ᱛᱤᱦᱤᱧᱟᱜ ᱫᱤᱱ ᱨᱮ ᱟᱵᱚ ᱵᱚᱱ ᱟᱸᱡᱚᱢ ᱫᱟᱲᱮᱭᱟᱜ ᱠᱟᱱᱟ᱾ ᱟᱢᱟᱜ ᱦᱚᱸ ᱵᱷᱟᱹᱜᱽ ᱟᱱᱟᱜ ᱡᱤᱭᱚᱱ ᱠᱟᱱᱟ, ᱮᱱᱛᱮᱫ ᱤᱥᱚᱨᱮ ᱫᱟᱭᱟ ᱟᱠᱟᱫ ᱢᱮᱭᱟ ᱟᱨ ᱩᱱᱤᱭᱟᱜ ᱠᱟᱛᱷᱟ ᱛᱤᱦᱤᱧ ᱟᱢᱮᱢ ᱟᱸᱡᱚᱢ ᱮᱫᱟ᱾ ᱟᱫᱚᱧ ᱞᱟᱹᱭ ᱠᱮᱭᱟ, ᱱᱚᱣᱟ ᱵᱷᱤᱰᱤᱭᱳ ᱮᱦᱚᱵ ᱞᱟᱦᱟᱨᱮ ᱟᱢᱤᱧ ᱵᱟᱰᱟᱭ ᱦᱚᱪᱚᱭᱮᱫ ᱢᱮ ᱠᱟᱱᱟ, ᱱᱚᱣᱟ ᱵᱷᱤᱰᱤᱭᱳ ᱨᱮᱭᱟᱜ ᱢᱤᱢᱤᱫ ᱠᱟᱛᱷᱟ ᱠᱚᱫᱚ ᱵᱟᱭᱵᱮᱞ ᱛᱩᱞᱩᱡ ᱢᱚᱛᱞᱚᱵ ᱢᱮᱱᱟᱜᱼᱟ᱾ ᱡᱩᱫᱤ ᱵᱟᱭᱵᱮᱞ ᱨᱮᱭᱟᱜ ᱠᱟᱛᱷᱟ ᱠᱚ ᱟᱢᱮᱢ ᱫᱩᱞᱟᱹᱲ ᱫᱟ ᱥᱮ ᱟᱸᱡᱚᱢ ᱥᱟᱱᱟᱭᱮᱫ ᱢᱮ ᱠᱟᱱᱟ ᱥᱮ ᱚᱱᱟ ᱠᱚ ᱵᱟᱰᱟᱭ ᱥᱟᱱᱟᱭᱮᱫ ᱢᱮ ᱠᱟᱱᱟ, ᱤᱧ ᱵᱷᱟᱜᱤ ᱵᱷᱟᱜᱤ ᱠᱟᱛᱷᱟ ᱠᱚᱧ ᱪᱮᱫᱟ, ᱛᱚᱵᱮ ᱞᱟᱹᱭ ᱠᱮᱢᱟᱹᱧ ᱥᱮ ᱟᱢ ᱴᱷᱮᱱ ᱱᱮᱦᱚᱨ ᱢᱮᱱᱟᱜᱼᱟ, ᱱᱚᱣᱟ ᱵᱷᱤᱰᱤᱭᱳ ᱮᱦᱚᱵ ᱠᱷᱚᱱ ᱢᱩᱪᱟᱹᱫ ᱦᱟᱹᱵᱤᱡ ᱢᱟ ᱧᱮᱞ ᱢᱮ, ᱟᱹᱰᱤ ᱢᱚᱡᱟᱜ ᱠᱟᱛᱷᱟ ᱠᱚᱢ ᱪᱮᱫᱟ᱾ ᱟᱞᱮᱭᱟᱜ ᱱᱚᱣᱟ ᱟᱞᱯᱷᱟ ᱟᱨ ᱳᱢᱮᱜᱟ ᱥᱚᱢᱵᱟᱫ ᱴᱤᱢ ᱡᱩᱫᱤ ᱵᱟᱢ ᱥᱟᱵᱥᱠᱨᱟᱭᱤᱵ ᱠᱟᱜ ᱠᱷᱟᱡ, ᱢᱟ ᱥᱟᱵᱥᱠᱨᱟᱭᱤᱵ ᱢᱮ, ᱞᱟᱭᱤᱠ ᱢᱮ, ᱥᱮᱭᱟᱨ ᱢᱮ ᱟᱨ ᱚᱱᱠᱟ ᱥᱮᱫ ᱞᱮᱠᱟᱛᱮ ᱢᱤᱫ ᱮᱴᱟᱜ ᱠᱚ ᱵᱟᱰᱟᱭ ᱦᱚᱪᱚ ᱠᱚᱢ᱾ ᱮᱱᱛᱮᱫ ᱤᱥᱚᱨᱟᱜ ᱠᱟᱛᱷᱟ ᱫᱚ ᱱᱚᱝᱠᱟ ᱥᱮᱫ ᱞᱮᱠᱟᱛᱮ ᱡᱩᱫᱤᱢ ᱯᱟᱥᱱᱟᱣᱮᱫ ᱠᱟᱱ ᱠᱷᱟᱡ, ᱩᱱᱤᱭᱟᱜ ᱠᱟᱛᱷᱟ ᱞᱟᱹᱭ ᱦᱟᱹᱴᱤᱧ ᱨᱮᱱ ᱢᱤᱫᱴᱮᱡ ᱵᱷᱟᱹᱜᱤᱫᱟᱨᱤ ᱠᱟᱱᱟᱢ ᱟᱢ ᱦᱚᱸ᱾ ᱟᱨ ᱚᱠᱚᱭ ᱤᱥᱚᱨᱟᱜ ᱠᱟᱛᱷᱟ ᱞᱟᱹᱭ ᱦᱟᱹᱴᱤᱧ ᱨᱮ ᱥᱮ ᱯᱟᱥᱱᱟᱣ ᱨᱮᱠᱚ ᱵᱷᱟᱹᱜᱤᱫᱟᱨᱤᱜ ᱠᱟᱱ ᱥᱮ ᱠᱚ ᱜᱚᱲᱚᱜ ᱠᱟᱱ, ᱩᱱᱠᱩ ᱫᱚ ᱵᱷᱟᱹᱜᱟᱱ ᱠᱚ ᱠᱟᱱᱟ ᱠᱚ᱾ ᱟᱨ ᱤᱥᱚᱨᱟᱜ ᱢᱚᱱᱮ ᱡᱚᱝ ᱟᱨ ᱤᱥᱚᱨᱟᱜ ᱫᱩᱞᱟᱹᱲ ᱫᱚ ᱩᱱᱠᱩ ᱛᱩᱞᱩᱡ ᱛᱟᱦᱮᱱ ᱠᱟᱱᱟ᱾ ᱟᱨ ᱩᱱᱤᱭᱟᱜ ᱜᱷᱟᱨᱚᱸᱡᱽ ᱨᱮ ᱵᱤᱥᱮᱥ ᱫᱩᱞᱟᱹᱲ, ᱵᱤᱥᱮᱥ ᱫᱟᱭᱟ ᱟᱨ ᱥᱮᱨᱢᱟ ᱢᱩᱨᱟᱹᱭ ᱨᱮᱭᱟᱜ ᱵᱷᱚᱨ ᱟᱨ ᱥᱟᱹᱦᱟᱹᱭ ᱠᱚᱭ ᱡᱟᱹᱲᱤᱭᱮᱫᱟ ᱤᱥᱚᱨ᱾ ᱫᱩᱞᱟᱹᱲᱤᱭᱟᱹ ᱵᱚᱭᱦᱟ ᱢᱤᱥᱨᱟ ᱠᱚ, ᱱᱚᱣᱟ ᱫᱚ ᱟᱞᱯᱷᱟ ᱟᱨ ᱳᱢᱮᱜᱟ ᱥᱚᱢᱵᱟᱫ ᱠᱚᱭᱡᱚᱝ ᱴᱤᱢ ᱠᱟᱱᱟ ᱟᱨ ᱱᱚᱣᱟ ᱨᱮ 24 ᱜᱷᱚᱱᱴᱟ ᱠᱚᱭᱡᱚᱝ ᱨᱮᱭᱟᱜ ᱥᱟᱨᱵᱷᱤᱥ ᱪᱟᱞᱟᱜ ᱠᱟᱱᱟ᱾ ᱟᱢᱟᱜ ᱡᱟᱦᱟᱱᱟᱜ ᱱᱮᱦᱚᱨ ᱟᱨ ᱨᱤᱠᱩᱭᱮᱥᱴ ᱠᱚ ᱢᱮᱱᱟᱜ ᱛᱟᱢ ᱠᱷᱟᱡ, ᱚᱠᱟ ᱫᱚ ᱜᱷᱟᱨᱚᱸᱡᱽ ᱨᱮᱭᱟᱜ ᱡᱟᱹᱨᱩᱲᱟ, ᱢᱮᱛᱟᱜ ᱢᱮ ᱟᱢᱟᱜ ᱜᱷᱟᱨᱚᱸᱡᱽ ᱨᱮᱭᱟᱜ ᱫᱩᱠ, ᱛᱟᱠᱞᱤᱯ, ᱢᱩᱥᱠᱤᱞ, ᱦᱟᱨᱚᱱ, ᱠᱚᱥᱴᱚ, ᱨᱩᱣᱟᱹ ᱦᱟᱹᱥᱩ ᱟᱨ ᱟᱭᱢᱟ ᱟᱭᱢᱟ ᱚᱱᱠᱟ ᱞᱮᱠᱟᱱᱟᱜ ᱢᱩᱥᱠᱤᱞᱟᱜ ᱠᱚ ᱡᱩᱫᱤ ᱥᱚᱢᱚᱥᱥᱟ ᱠᱚ ᱢᱮᱱᱟᱜ ᱠᱷᱟᱡ, ᱛᱚᱵᱮ ᱧᱮᱞᱚᱜ ᱠᱟᱱ ᱱᱚᱢᱵᱚᱨ ᱨᱮ ᱟᱢ ᱦᱚᱸ ᱥᱚᱢᱯᱚᱨᱠ ᱢᱮ, ᱵᱤᱱᱟᱹ ᱵᱚᱛᱚᱨ ᱥᱟᱞᱟᱜ, ᱵᱤᱱᱟᱹ ᱰᱟᱣᱩᱴ ᱥᱟᱞᱟᱜ, ᱟᱨ ᱵᱟᱰᱟᱭ ᱡᱚᱝ ᱢᱮ ᱱᱚᱣᱟ ᱴᱤᱢ ᱨᱮ ᱪᱮᱫ ᱞᱮᱠᱟ ᱥᱮᱞᱮᱫᱚᱜ ᱦᱩᱭᱩᱜᱼᱟ᱾ ᱟᱨ ᱤᱱᱟᱹ ᱠᱟᱛᱮ ᱟᱢᱟᱜ ᱱᱮᱦᱚᱨ ᱠᱚ ᱟᱢᱮᱢ ᱞᱟᱹᱭ ᱫᱟᱲᱮᱭᱟᱜᱼᱟ ᱟᱨ ᱟᱢ ᱞᱟᱹᱜᱤᱫ ᱞᱮ ᱠᱚᱭ ᱡᱚᱝᱟ᱾ ᱥᱟᱹᱨᱤᱜᱮ ᱟᱥ ᱟᱨ ᱵᱷᱚᱨᱥᱟ ᱟᱵᱚ ᱡᱚᱛᱚ ᱠᱚᱵᱚᱱ ᱫᱚᱦᱚᱭᱮᱫᱟ, ᱤᱥᱚᱨ ᱵᱟᱵᱟ ᱫᱚ ᱟᱭᱟᱜ ᱢᱟᱨᱟᱝ ᱫᱟᱭᱟ ᱤᱭᱟᱹᱛᱮ ᱟᱨ ᱟᱢᱟᱜ ᱡᱤᱭᱚᱱ ᱨᱮ ᱫᱟᱭᱟᱜᱼᱟ ᱟᱨ ᱟᱢᱟᱜ ᱢᱩᱥᱠᱤᱞ ᱠᱚ ᱟᱢᱮ ᱚᱣᱟᱨ ᱢᱮᱭᱟ᱾ ᱟᱨ ᱱᱚᱣᱟ ᱫᱷᱟᱹᱨᱛᱤ ᱛᱟᱲᱟᱢ ᱴᱩᱸᱰᱟᱹᱝ ᱨᱮ ᱟᱯᱮ ᱡᱚᱛᱚ ᱠᱚ ᱢᱚᱡᱽ ᱯᱮ ᱛᱟᱦᱮᱸ ᱫᱟᱲᱮᱭᱟᱜᱼᱟ᱾ ᱛᱚᱵᱮ ᱵᱟᱝ ᱵᱤᱞᱚᱢ ᱠᱟᱛᱮ ᱫᱮᱞᱟ ᱵᱷᱤᱰᱤᱭᱳ ᱞᱟᱦᱟ ᱥᱮᱫ ᱵᱚᱱ ᱧᱮᱞᱟ᱾ ᱢᱟᱹᱥᱤ ᱨᱮ ᱫᱩᱞᱟᱹᱲᱤᱭᱟᱹ ᱵᱚᱭᱦᱟ ᱟᱨ ᱢᱤᱥᱨᱟ ᱠᱚ, ᱛᱮᱦᱮᱧ ᱤᱥᱚᱨ ᱵᱟᱵᱟ ᱟᱭᱟᱜ ᱠᱟᱛᱷᱟ ᱥᱮᱫ ᱞᱮᱠᱟᱛᱮ ᱱᱚᱣᱟ ᱫᱷᱟᱹᱨᱛᱤ ᱫᱚᱭ ᱥᱤᱨᱡᱟᱹᱣ ᱠᱟᱜᱼᱟ ᱟᱨ ᱢᱤᱢᱤᱫ ᱢᱟᱱᱣᱟ ᱠᱚ ᱟᱭᱟᱜ ᱫᱩᱞᱟᱹᱲ ᱞᱟᱛᱟᱨ ᱨᱮᱭ ᱫᱚᱦᱚ ᱠᱟᱜ ᱠᱚᱣᱟ ᱟᱨ ᱟᱹᱰᱤ ᱢᱚᱡᱽ ᱮ ᱟᱹᱭᱩᱨᱮᱫ ᱠᱚ ᱠᱟᱱᱟ᱾ ᱟᱨ ᱚᱠᱚᱭ ᱠᱚ ᱛᱮᱦᱮᱧ ᱩᱱᱤᱭᱟᱜ ᱠᱟᱛᱷᱟ ᱨᱮᱠᱚ ᱛᱟᱲᱟᱢᱮᱫ ᱠᱟᱱ, ᱥᱟᱹᱨᱤᱜᱮ ᱤᱥᱥᱚᱨ ᱚᱠᱚᱭ ᱠᱟᱱᱟᱭ ᱥᱮ ᱩᱱᱤᱭᱟᱜ ᱫᱟᱭᱟ ᱟᱨ ᱫᱩᱞᱟᱹᱲ ᱫᱚ ᱪᱮᱫ ᱞᱮᱠᱟ ᱢᱟᱱᱣᱟ ᱠᱚᱨᱮ ᱢᱮᱱᱟᱜ, ᱚᱱᱟ ᱠᱚ ᱡᱚᱛᱚ ᱛᱮᱦᱮᱧ ᱩᱱᱠᱩ ᱠᱚ ᱵᱟᱰᱟᱭ ᱫᱟᱲᱮᱭᱟᱜ ᱠᱟᱱᱟ᱾ ᱟᱫᱚ ᱚᱱᱠᱟ ᱜᱮ ᱛᱮᱦᱮᱧ ᱱᱚᱣᱟ ᱫᱷᱟᱹᱨᱛᱤ ᱛᱟᱲᱟᱢ ᱴᱩᱰᱟᱹᱝ ᱨᱮ ᱟᱵᱚ ᱟᱵᱚᱣᱟᱜ ᱜᱷᱟᱨᱚᱸᱡᱽ ᱡᱤᱭᱚᱱ ᱨᱮᱵᱚᱱ ᱛᱟᱦᱮᱱ ᱠᱟᱱᱟ᱾ ᱟᱫᱚ ᱜᱷᱟᱨᱚᱸᱡᱽ ᱡᱤᱭᱚᱱ ᱨᱮ ᱪᱮᱫ ᱛᱟᱦᱮᱱ ᱠᱟᱱᱟ? ᱚᱞᱚᱜ ᱯᱟᱲᱦᱟᱜ ᱛᱟᱦᱮᱱ ᱠᱟᱱᱟ, ᱡᱚᱢ ᱧᱩ ᱛᱟᱦᱮᱱ ᱠᱟᱱᱟ, ᱱᱚᱠᱨᱤ ᱥᱟᱨᱵᱷᱤᱥ ᱛᱟᱦᱮᱱ ᱠᱟᱱᱟ, ᱟᱨ ᱪᱟᱥᱵᱟᱥ ᱛᱟᱦᱮᱱ ᱠᱟᱱᱟ, ᱟᱵᱚᱣᱟᱜ ᱠᱟᱹᱢᱤ ᱠᱟᱹᱥᱱᱤ ᱠᱚ ᱛᱟᱦᱮᱱ ᱠᱟᱱᱟ, ᱟᱨ ᱚᱱᱠᱟ ᱞᱮᱠᱟᱛᱮ ᱜᱷᱟᱨᱚᱸᱡᱽ ᱛᱩᱞᱩᱡ ᱢᱚᱛᱞᱚᱵ ᱟᱹᱰᱤ ᱟᱭᱢᱟ ᱩᱛᱟᱹᱨ ᱠᱟᱹᱢᱤ ᱠᱚ ᱛᱟᱦᱮᱱ ᱠᱟᱱᱟ᱾ ᱟᱫᱚ ᱚᱱᱟ ᱠᱚ ᱠᱟᱹᱢᱤ ᱛᱩᱞᱩᱡ ᱛᱮᱦᱮᱧ ᱤᱥᱥᱚᱨ ᱟᱵᱚ ᱵᱚᱱ ᱫᱤᱥᱟᱹᱭᱮᱫᱮ ᱠᱟᱱᱟ, ᱩᱱᱤ ᱵᱚᱱ ᱜᱩᱱ ᱢᱟᱱᱟᱣ ᱰᱚᱵᱚᱜ ᱡᱚᱦᱟᱨᱟᱭ ᱠᱟᱱᱟ, ᱚᱠᱚᱭ ᱥᱟᱹᱨᱤᱭᱟᱜ ᱦᱚᱨ ᱨᱮ ᱛᱟᱲᱟᱢᱮᱫ ᱠᱟᱱ ᱩᱱᱠᱩ ᱠᱚ᱾ ᱟᱫᱚ ᱛᱮᱦᱮᱧ ᱤᱥᱥᱚᱨ ᱫᱮᱵᱟ ᱥᱮᱵᱟ ᱫᱚ ᱪᱮᱫ ᱞᱮᱠᱟ ᱠᱟᱱᱟ? ᱱᱚᱣᱟ ᱜᱷᱟᱨᱚᱸᱡᱽ ᱡᱤᱭᱚᱱ ᱨᱮ ᱛᱟᱲᱟᱢ ᱛᱩᱞᱩᱡ ᱦᱚᱸ ᱤᱥᱥᱚᱨ ᱫᱮᱵᱟ ᱥᱮᱵᱟ ᱫᱚ ᱪᱮᱫ ᱞᱮᱠᱟ ᱡᱟᱹᱨᱩᱲ ᱠᱟᱱᱟ? ᱟᱨ ᱱᱚᱣᱟ ᱨᱮ ᱪᱮᱫ ᱠᱚ ᱵᱷᱩᱞ ᱪᱩᱠ ᱟᱨ ᱱᱚᱣᱟ ᱨᱮ ᱪᱮᱫ ᱠᱚ ᱢᱤᱥᱴᱮᱠ ᱦᱩᱭ ᱫᱟᱲᱮᱭᱟᱜᱼᱟ? ᱟᱨ ᱚᱱᱟ ᱨᱮᱭᱟᱜ ᱠᱩᱲᱟᱹᱭ ᱥᱮ ᱚᱱᱟ ᱨᱮᱭᱟᱜ ᱯᱚᱨᱤᱱᱟᱢ ᱫᱚ ᱪᱮᱫ ᱞᱮᱠᱟ ᱡᱤᱭᱚᱱ ᱨᱮ ᱦᱤᱡᱩᱜᱼᱟ? ᱟᱨ ᱪᱮᱫ ᱠᱟᱱᱟ ᱚᱱᱟ ᱯᱚᱨᱤᱱᱟᱢ ᱫᱚ? ᱛᱮᱦᱮᱧ ᱚᱱᱟ ᱵᱟᱵᱚᱛ ᱨᱮ ᱟᱢᱮᱢ ᱵᱟᱰᱟᱭ ᱫᱟᱲᱮᱭᱟᱜᱼᱟ᱾ ᱟᱫᱚ ᱵᱟᱭᱵᱮᱞ ᱠᱷᱚᱱ ᱛᱮᱦᱮᱧ ᱟᱵᱚ ᱢᱤᱫᱴᱮᱡ ᱯᱟᱴ ᱵᱚᱱ ᱯᱟᱲᱦᱟᱣᱟ, ᱟᱨ ᱚᱱᱟ ᱫᱚᱵᱚᱱ ᱧᱟᱢᱟ ᱟᱯᱚᱥᱛᱚᱞ ᱠᱟᱹᱢᱤ ᱯᱩᱛᱷᱤ 5 ᱦᱟᱹᱴᱤᱧ ᱟᱨ ᱯᱟᱹᱦᱤᱞ ᱠᱟᱹᱞᱤ ᱠᱷᱚᱱ ᱡᱩᱫᱤ 10 ᱠᱟᱹᱞᱤ ᱦᱟᱹᱵᱤᱡ ᱵᱚᱱ ᱯᱟᱲᱦᱟᱣ ᱞᱮᱠᱷᱟᱡ, ᱟᱵᱚ ᱟᱹᱰᱤ ᱢᱚᱡᱽ ᱯᱩᱥᱴᱟᱹᱣ ᱛᱮ ᱚᱸᱰᱮ ᱦᱟᱱᱟᱱᱭᱟ ᱟᱨ ᱥᱟᱯᱷᱤᱨᱟ ᱵᱟᱵᱚᱛ ᱨᱮ ᱤᱥᱥᱚᱨ ᱫᱮᱵᱟ ᱥᱮᱵᱟ ᱱᱩᱠᱤᱱ ᱡᱩᱨᱤᱯᱟᱹᱨᱤ ᱠᱟᱱᱟ ᱠᱤᱱ, ᱱᱩᱠᱤᱱᱟᱜ ᱯᱟᱨᱤᱵᱟᱨᱤᱠ ᱡᱤᱭᱚᱱ ᱨᱮ ᱪᱮᱫ ᱞᱮᱠᱟ ᱤᱥᱥᱚᱨ ᱠᱤᱱ ᱥᱟᱨᱦᱟᱣ ᱤᱫᱤ ᱠᱟᱱᱟ, ᱛᱤᱱᱟᱹᱜ ᱨᱟᱹᱥᱠᱟᱹ ᱥᱟᱞᱟᱜ ᱟᱨ ᱪᱮᱫ ᱠᱚ ᱵᱷᱚᱨ ᱠᱤᱱ ᱧᱟᱢ ᱮᱫᱟ, ᱟᱨ ᱪᱮᱫ ᱞᱮᱠᱟ ᱠᱟᱛᱷᱟ ᱠᱤᱱ ᱨᱚᱲ ᱮᱫᱟ, ᱟᱨ ᱪᱮᱫ ᱞᱮᱠᱟ ᱤᱥᱥᱚᱨ ᱛᱩᱞᱩᱡ ᱢᱚᱱ ᱟᱨ ᱢᱚᱛᱞᱚᱵ ᱛᱟᱦᱮᱱ ᱠᱟᱱᱟ, ᱟᱨ ᱤᱥᱥᱚᱨ ᱫᱚ ᱪᱮᱫ ᱞᱮᱠᱟ ᱩᱱᱠᱤᱱᱮ ᱫᱩᱞᱟᱹᱲ ᱨᱩᱣᱟᱹᱲᱮᱫ ᱠᱤᱱᱟ᱾ ᱛᱮᱦᱮᱧ ᱱᱚᱣᱟ ᱵᱟᱵᱚᱛ ᱨᱮ ᱟᱹᱰᱤ ᱤᱱᱴᱟᱨᱮᱥᱴᱤᱝ ᱠᱟᱛᱷᱟ ᱠᱟᱱᱟ᱾ ᱮᱦᱚᱵ ᱠᱷᱚᱱ ᱢᱩᱪᱟᱹᱫ ᱦᱟᱹᱵᱤᱡ ᱡᱩᱫᱤ ᱛᱮᱦᱮᱧ ᱟᱢ ᱟᱸᱡᱚᱢ ᱞᱮᱠᱷᱟᱡ, ᱥᱟᱹᱨᱤᱜᱮ ᱤᱥᱥᱚᱨ ᱫᱮᱵᱟ ᱥᱮᱵᱟ ᱫᱚ ᱪᱮᱫ ᱠᱟᱱᱟ, ᱱᱚᱣᱟ ᱟᱢ ᱯᱩᱥᱴᱟᱹᱣ ᱛᱮᱢ ᱵᱟᱰᱟᱭ ᱫᱟᱲᱮᱭᱟᱜᱼᱟ᱾ ᱛᱚᱵᱮ ᱫᱮᱞᱟ ᱵᱚᱱ ᱧᱮᱞᱟ, ᱡᱩᱫᱤ ᱟᱢ ᱴᱷᱮᱱ ᱵᱟᱭᱵᱮᱞ ᱢᱮᱱᱟᱜ ᱠᱷᱟᱡ, ᱢᱟ ᱟᱢ ᱦᱚᱸ ᱧᱟᱢ ᱢᱮ, ᱟᱨ ᱵᱟᱠᱷᱟᱡ ᱚᱞ ᱫᱚᱦᱚ ᱠᱟᱢ, ᱫᱤᱥᱟᱹ ᱫᱚᱦᱚ ᱠᱟᱢ, ᱟᱨ ᱟᱢ ᱦᱚᱸ ᱥᱚᱢᱚᱭᱮᱢ ᱧᱟᱢ ᱞᱮᱠᱷᱟᱡ, ᱢᱤᱫ ᱜᱷᱟᱹᱲᱤ ᱥᱚᱢᱚᱭ ᱠᱚ ᱧᱟᱢ ᱠᱟᱛᱮ ᱟᱢ ᱯᱟᱲᱦᱟᱣ ᱢᱮ ᱟᱨ ᱦᱩᱫᱤᱥ ᱢᱮ, ᱜᱟᱱᱰᱚᱱ ᱢᱮ᱾ ᱮᱠᱮᱱ ᱯᱟᱲᱦᱟᱣ ᱛᱟᱵ ᱠᱟᱛᱮ ᱫᱚ ᱵᱟᱝ ᱦᱩᱭᱩᱜᱼᱟ᱾ ᱟᱯᱚᱥᱛᱚᱞ ᱠᱟᱹᱢᱤ ᱯᱩᱛᱷᱤ 5 ᱦᱟᱹᱴᱤᱧ ᱟᱨ ᱯᱟᱲᱦᱟᱣ ᱛᱮᱫ ᱫᱚ ᱯᱟᱹᱦᱤᱞ ᱠᱟᱹᱞᱤ ᱠᱷᱚᱡ 10 ᱠᱟᱹᱞᱤ ᱦᱟᱹᱵᱤᱡ᱾ ᱟᱫᱚ ᱫᱮᱞᱟ ᱦᱤᱱᱫᱤ ᱛᱤᱧ ᱯᱟᱲᱦᱟᱣ ᱛᱟᱵᱚᱱᱟ ᱟᱨ ᱥᱟᱱᱛᱷᱟᱞᱤ ᱛᱮ ᱚᱱᱟ ᱨᱮᱭᱟᱜ ᱵᱷᱮᱫ ᱤᱧ ᱵᱷᱟᱸᱜᱟᱣᱟ ᱟᱨ ᱯᱩᱥᱴᱟᱹᱣ ᱛᱮ ᱟᱢ ᱟᱸᱡᱚᱢ ᱢᱮ᱾ ᱫᱮᱞᱟ ᱢᱤᱫ ᱜᱷᱟᱹᱲᱤ ᱱᱚᱣᱟ ᱠᱟᱛᱷᱟ ᱢᱟ ᱟᱸᱡᱚᱢ ᱢᱮ᱾ ᱱᱚᱰᱮ ᱚᱞ ᱟᱠᱟᱱᱟ, हनन्याह और सफीरा। परंतु हनन्याह नामक एक व्यक्ति ने और उसकी पत्नी सफीरा ने कुछ भूमि बेचकर उसके मूल्य में से कुछ अपने लिए रख छोड़ा। उसकी पत्नी को तो इसकी पूर्ण जानकारी थी। तब उसका कुछ भाग लाकर हनन्याह ने प्रेरितों के चरणों पर रख दिया। परंतु पतरस ने कहा, हनन्याह, शैतान ने तेरे मन में यह बात क्यों डाली है कि तू पवित्र आत्मा से झूठ बोले और भूमि के मूल्य से कुछ बचा कर रख ले? जबकि वह बिकी ना थी, तब तेरी ना थी? और बिक जाने के बाद भी क्या वह तेरे अधिकार में ना थी? तूने अपने मन में ऐसा करने का विचार क्यों किया? तूने मनुष्य से नहीं, परमेश्वर से झूठ बोला है। इन शब्दों को सुनते ही हनन्याह गिर पड़ा और उसने दम तोड़ दिया और सब सुनने वाले पर बहुत भय छा गया। तब जवानों ने उठाकर उसके शव को कपड़े में लपेटा और बाहर ले जाकर उसे दफना दिया। लगभग 3 घंटे बीत जाने के पश्चात उसकी पत्नी इस घटना के विषय में कुछ न जानते हुए भीतर आई। तब पतरस ने उससे कहा, मुझे बता कि क्या तूने भूमि इतने में ही बेची थी? उसने कहा, हाँ, इतने में ही। तब पतरस ने उससे कहा, यह क्या बात है कि तू दोनों साथ मिलकर प्रभु के आत्मा की परीक्षा करने की ठानी? देख, तेरे पति को दफनाने वाले के पैरों की आहट द्वार तक आ पहुंची है। वे तुझे भी बाहर ले जाएंगे। परंतु तुरंत उसके पैर के पास गिर पड़ी और उसने दम तोड़ दिया। जवानों ने भीतर आकर उसे भी मरा पाया और बाहर ले जाकर उसके पति के साथ दफना दिया। इससे समस्त कलीसिया तथा सब सुनने वालों पर भय छा गया। ᱱᱚᱣᱟ ᱜᱮ ᱤᱥᱚᱨᱟᱜ ᱠᱟᱛᱷᱟ, ᱤᱥᱚᱨᱮ ᱥᱟᱨᱦᱟᱣ ᱠᱚᱜ ᱢᱟ᱾ ᱫᱩᱞᱟᱹᱲᱤᱭᱟᱹ ᱵᱚᱭᱦᱟ ᱢᱤᱥᱨᱟ ᱠᱚ, ᱛᱮᱦᱮᱧ ᱱᱚᱣᱟ ᱯᱟᱴ ᱨᱮᱵᱚᱱ ᱟᱸᱡᱚᱢ ᱮᱫᱟ, ᱦᱟᱱᱟᱱᱭᱟ ᱟᱨ ᱥᱟᱯᱷᱤᱨᱟ ᱫᱚ ᱢᱤᱫ ᱡᱩᱨᱤᱯᱟᱹᱨᱤ ᱠᱤᱱ ᱛᱟᱦᱮᱸ ᱠᱟᱱᱟ᱾ ᱟᱨ ᱟᱹᱠᱤᱱᱟᱜ ᱢᱤᱫᱴᱮᱡ ᱡᱟᱭᱜᱟ, ᱚᱱᱟ ᱫᱚ ᱠᱷᱮᱛ ᱠᱟᱱ ᱪᱚ ᱵᱟᱲᱜᱮ ᱠᱟᱱ, ᱚᱱᱟ ᱡᱟᱭᱜᱟ ᱠᱤᱱ ᱟᱹᱠᱷᱨᱤᱧ ᱠᱮᱫᱟ᱾ ᱟᱨ ᱚᱱᱟ ᱫᱚ ᱟᱹᱠᱷᱨᱤᱧ ᱯᱚᱭᱥᱟ ᱠᱮᱫᱟ ᱠᱤᱱ, ᱟᱹᱜᱩ ᱠᱮᱫᱟ ᱠᱤᱱ, ᱟᱨ ᱛᱷᱚᱲᱟ ᱫᱚ ᱟᱹᱠᱤᱱ ᱯᱟᱥᱮᱡ ᱚᱱᱟ ᱟᱹᱠᱤᱱ ᱛᱟᱞᱟᱨᱮ ᱜᱟᱞᱢᱟᱨᱟᱣ ᱦᱩᱭᱱᱟ, ᱛᱷᱚᱲᱟ ᱯᱚᱭᱥᱟ ᱫᱚ ᱟᱞᱟᱝ ᱞᱟᱝ ᱫᱚᱦᱚᱭᱟ, ᱛᱷᱚᱲᱟ ᱯᱚᱭᱥᱟ ᱫᱚᱠᱤᱱ ᱫᱚᱦᱚ ᱠᱮᱫᱟ᱾ ᱟᱨ ᱟᱡ ᱨᱮᱱ ᱵᱟᱵᱟ ᱦᱚᱲ ᱚᱠᱚᱭ ᱦᱟᱱᱟᱱᱭᱟ ᱠᱟᱱᱮ, ᱩᱱᱤ ᱫᱚ ᱤᱥᱚᱨ ᱨᱮᱱ ᱜᱩᱛᱤ ᱠᱚᱴᱷᱮᱡ, ᱢᱮᱛᱟᱜ ᱢᱮ ᱩᱱ ᱥᱚᱢᱚᱭ ᱯᱨᱮᱨᱤᱛ, ᱢᱮᱛᱟᱜ ᱢᱮ ᱟᱯᱚᱥᱛᱚᱞ ᱠᱚᱠᱚ ᱛᱟᱦᱮᱱ ᱠᱟᱱ ᱛᱟᱦᱮᱸᱫ, ᱤᱥᱚᱨᱟᱜ ᱠᱟᱛᱷᱟ ᱚᱠᱚᱭ ᱞᱟᱹᱭ ᱦᱟᱹᱴᱤᱧᱮᱫ ᱠᱟᱱ ᱛᱟᱦᱮᱸᱫ, ᱥᱮ ᱠᱟᱹᱞᱤᱥᱤᱭᱟᱹ ᱠᱚ ᱪᱟᱞᱟᱣᱮᱫ ᱠᱟᱱ ᱛᱟᱦᱮᱸᱫ, ᱢᱮᱛᱟᱜ ᱢᱮ ᱤᱥᱚᱨ ᱫᱮᱣᱟ ᱥᱮᱣᱟ ᱡᱚᱛᱚ ᱥᱮᱣᱠᱟᱭ ᱠᱚ ᱪᱟᱞᱟᱣᱮᱫ ᱠᱟᱱ ᱛᱟᱦᱮᱸᱫ᱾ ᱟᱨ ᱩᱱ ᱥᱚᱢᱚᱭ ᱫᱚ ᱢᱤᱫᱴᱮᱡ ᱯᱨᱚᱛᱷᱟ ᱛᱟᱦᱮᱸ ᱠᱟᱱᱟ, ᱱᱤᱭᱚᱢ ᱛᱟᱦᱮᱸ ᱠᱟᱱᱟ, ᱥᱮ ᱱᱤᱛ ᱦᱚᱸ ᱚᱱᱟ ᱫᱚ ᱢᱮᱱᱟᱜᱼᱟ᱾ ᱢᱮᱛᱟᱜ ᱢᱮ, ᱟᱢᱟᱜ ᱡᱚᱛᱚᱣᱟᱜ ᱠᱷᱚᱡ ᱛᱮᱦᱮᱧ ᱤᱥᱥᱚᱨ ᱮᱢ ᱠᱟᱛᱮ ᱥᱟᱨᱦᱟᱣᱮᱢ, ᱤᱥᱥᱚᱨ ᱢᱟᱱᱚᱛᱮᱢ, ᱪᱟᱦᱮ ᱫᱚ ᱟᱢᱟᱜ ᱪᱟᱥ ᱠᱟᱱ, ᱪᱟᱦᱮ ᱫᱚ ᱟᱢᱟᱜ ᱱᱚᱠᱨᱤ ᱠᱟᱱ, ᱪᱟᱦᱮ ᱫᱚ ᱟᱢᱟᱜ ᱢᱮᱦᱱᱚᱛ ᱠᱟᱱ, ᱪᱟᱦᱮ ᱫᱚ ᱟᱢᱟᱜ ᱦᱩᱲᱩ ᱪᱟᱣᱞᱮ ᱠᱟᱱ, ᱪᱟᱦᱮ ᱡᱟᱦᱟᱱᱟᱜ ᱥᱮᱫ ᱞᱮᱠᱟ ᱛᱮᱜᱮ ᱚᱱᱟ ᱮᱢ ᱠᱟᱛᱮ ᱤᱥᱥᱚᱨᱟᱜ ᱢᱚᱦᱤᱢᱟ ᱫᱮᱣᱟ ᱥᱮᱣᱟ ᱢᱮ᱾ ᱪᱮᱫᱟᱜ ᱛᱮ ᱤᱥᱥᱚᱨ ᱫᱚ ᱢᱚᱱᱮ ᱧᱮᱞ ᱮᱫᱟ, ᱚᱱᱠᱟ ᱞᱮᱠᱟ ᱠᱟᱛᱮ ᱟᱢᱮ ᱵᱤᱰᱟᱹᱣ ᱢᱮ ᱠᱟᱱᱟ᱾ ᱟᱫᱚ ᱚᱱᱠᱟ ᱜᱮ ᱱᱩᱠᱤᱱ ᱦᱟᱱᱟᱱᱤᱭᱟ ᱟᱨ ᱥᱟᱯᱷᱤᱨᱟ ᱫᱚ ᱟᱹᱠᱷᱨᱤᱧ ᱯᱚᱭᱥᱟ ᱠᱮᱫᱟ ᱠᱤᱱ ᱟᱨ ᱚᱱᱟ ᱠᱷᱚᱡ ᱛᱷᱚᱲᱟ ᱠᱤᱱ ᱫᱚᱦᱚ ᱠᱮᱫᱟ᱾ ᱟᱨ ᱩᱱᱤ ᱦᱟᱱᱟᱱᱤᱭᱟ, ᱚᱠᱚᱭ ᱩᱱᱤ ᱵᱟᱵᱟ ᱦᱚᱲ ᱠᱟᱱᱮ, ᱩᱱᱤ ᱫᱚ ᱟᱯᱚᱥᱛᱚᱞ ᱠᱚ ᱴᱷᱮᱡ ᱛᱷᱚᱲᱟ ᱚᱱᱟ ᱥᱟᱨᱮᱡ ᱯᱚᱭᱥᱟ ᱫᱚᱭ ᱤᱫᱤ ᱠᱮᱫᱟ ᱟᱨ ᱚᱸᱰᱮᱭ ᱥᱟᱢᱟᱝ ᱫᱟ᱾ ᱟᱫᱚ ᱟᱛᱢᱟ ᱥᱮᱫ ᱞᱮᱠᱟᱛᱮ ᱯᱟᱛᱨᱟᱥ, ᱢᱮᱛᱟᱜ ᱢᱮ ᱟᱯᱚᱥᱛᱚᱞ ᱠᱚ ᱚᱠᱚᱭ ᱠᱚ ᱛᱟᱦᱮᱸ ᱠᱟᱱ, ᱯᱟᱛᱨᱟᱥ ᱮ ᱢᱮᱱᱫᱟ, "ᱦᱟᱱᱟᱱᱤᱭᱟ, ᱪᱤᱠᱟᱛᱮ ᱟᱢ ᱫᱚ ᱤᱥᱥᱚᱨᱟᱜ ᱟᱛᱢᱟ ᱛᱩᱞᱩᱡ ᱮᱲᱮ ᱠᱟᱛᱷᱟᱢ ᱨᱚᱲ ᱫᱟ? ᱢᱮᱛᱟᱜ ᱢᱮ, ᱪᱮᱫᱟᱜ ᱤᱥᱥᱚᱨᱟᱜ ᱟᱛᱢᱟ ᱛᱩᱞᱩᱡ ᱮᱲᱮ ᱨᱚᱲ ᱨᱮᱭᱟᱜ ᱵᱮᱱ ᱯᱚᱱᱛᱷᱟ ᱠᱮᱫᱟ? ᱪᱮᱫᱟᱜ ᱚᱱᱠᱟᱱᱟᱜ ᱯᱞᱟᱱᱤᱝ ᱮᱢ ᱵᱮᱱᱟᱣ ᱠᱮᱫᱟ?" ᱟᱨ ᱚᱸᱰᱮ ᱠᱚ ᱠᱩᱞᱤᱭᱮᱫᱮ ᱠᱟᱱᱟ, "ᱪᱮᱫ ᱡᱟᱭᱜᱟ ᱫᱚ, ᱟᱢᱟᱜ ᱠᱷᱮᱛ ᱥᱮ ᱚᱱᱟ ᱵᱟᱲᱜᱮ ᱫᱚ ᱱᱤᱱᱟᱹᱜ ᱛᱮᱜᱮᱢ ᱟᱹᱠᱷᱨᱤᱧ ᱠᱟᱜᱼᱟ?" ᱟᱹᱰᱤ ᱩᱥᱟᱹᱨᱟᱭ ᱢᱮᱱ ᱠᱮᱫᱟ, "ᱦᱮᱸ, ᱱᱤᱱᱟᱹᱜ ᱛᱮᱜᱮ, ᱱᱤᱱᱟᱹᱜ ᱛᱤᱧ ᱟᱹᱠᱷᱨᱤᱧ ᱠᱟᱜᱼᱟ᱾" ᱟᱨ ᱤᱱᱟᱹ ᱪᱮᱫ ᱮᱢ, ᱚᱱᱟᱭ ᱢᱮᱛᱟᱣᱟᱭ ᱠᱟᱱᱟ, ᱪᱮᱫ ᱱᱚᱣᱟ ᱫᱚ ᱟᱹᱠᱷᱨᱤᱧ ᱠᱟᱛᱮ ᱟᱢᱟᱜ ᱜᱮ ᱢᱤᱫᱴᱮᱡ ᱢᱟᱹᱞᱤᱠ, ᱟᱢ ᱜᱮ ᱢᱟᱹᱞᱤᱠ ᱮᱢ ᱛᱟᱦᱮᱸ ᱠᱚᱜᱼᱟ᱾ ᱦᱚᱲ ᱠᱚᱦᱚᱸ ᱠᱚ ᱢᱮᱱ ᱠᱮᱭᱟ, ᱟᱹᱠᱷᱨᱤᱧ ᱱᱚᱣᱟ ᱚᱠᱚᱭᱟᱜ ᱠᱷᱮᱛ ᱥᱮ ᱵᱟᱲᱜᱮ ᱠᱟᱱ, ᱚᱱᱟ ᱨᱮᱱ ᱢᱟᱹᱞᱤᱠ ᱫᱚ ᱦᱟᱱᱟᱱᱤᱭᱟ ᱠᱟᱱ ᱜᱮᱭᱟᱭ᱾ ᱛᱚᱵᱮ ᱵᱟᱰᱟᱭ ᱠᱟᱜ ᱢᱮ, ᱚᱱᱟ ᱨᱮᱱ ᱚᱫᱷᱤᱠᱟᱨᱤ ᱫᱚ ᱟᱢ ᱜᱮᱢ ᱛᱟᱦᱮᱸ ᱠᱟᱱᱟ, ᱦᱚᱠᱫᱟᱨ ᱫᱚ ᱟᱢ ᱜᱮᱢ ᱛᱟᱦᱮᱸ ᱠᱟᱱᱟ, ᱟᱹᱠᱷᱨᱤᱧ ᱠᱟᱛᱮ ᱦᱚᱸ ᱥᱮ ᱵᱟᱝ ᱟᱹᱠᱷᱨᱤᱧ ᱠᱟᱛᱮ ᱦᱚᱸ᱾ ᱛᱚᱵᱮ ᱮᱲᱮ ᱫᱚ ᱪᱮᱫᱟᱜ ᱮᱢ ᱞᱟᱹᱭ ᱫᱟ? ᱤᱥᱥᱚᱨ ᱥᱟᱢᱟᱝ ᱨᱮ ᱮᱲᱮ ᱫᱚ ᱪᱮᱫᱟᱜ ᱮᱢ ᱞᱟᱹᱭ ᱫᱟ? ᱟᱨ ᱤᱱᱟᱹ ᱠᱚ ᱨᱚᱲ ᱥᱟᱶ ᱛᱮᱜᱮ ᱩᱱᱤ ᱦᱟᱱᱟᱱᱤᱭᱟ ᱫᱚ ᱛᱩᱨᱟᱹᱛ ᱚᱸᱰᱮ ᱵᱷᱤᱸᱫᱟᱹᱲ ᱮᱱᱟ ᱟᱨ ᱨᱚᱲ ᱠᱚ ᱵᱚᱱᱫ ᱮᱱ ᱛᱟᱭᱟ ᱟᱨ ᱚᱸᱰᱮ ᱫᱚᱭ ᱟᱹᱪᱤᱛ ᱮᱱᱟ, ᱜᱚᱡ ᱮᱱᱟᱭ᱾ ᱢᱮᱛᱟᱜ ᱢᱮ, ᱡᱤᱣᱤ ᱫᱚ ᱩᱰᱩᱝ ᱮᱱ ᱛᱟᱭᱟ ᱟᱨ ᱛᱩᱨᱟᱹᱛ ᱚᱸᱰᱮ ᱵᱷᱤᱸᱫᱟᱹᱲ ᱮᱱᱟ᱾ ᱛᱚᱵᱮ ᱡᱩᱣᱟᱹᱱ ᱠᱚᱠᱚ ᱛᱟᱦᱮᱸ ᱠᱟᱱ ᱥᱮ ᱚᱸᱰᱮ ᱦᱚᱲ ᱠᱚᱠᱚ ᱛᱟᱦᱮᱸ ᱠᱟᱱ, ᱩᱱᱤ ᱠᱤᱪᱨᱤᱡ ᱠᱚ ᱮᱥᱮᱫ ᱠᱮᱫᱮᱭᱟ ᱟᱨ ᱛᱚᱯᱟ ᱦᱚᱴᱚ ᱠᱮᱫᱮᱭᱟ ᱠᱚ᱾ ᱤᱱᱟᱹ ᱠᱷᱚᱡ 3 ᱜᱷᱚᱱᱴᱟ ᱵᱟᱫ ᱟᱡ ᱨᱮᱱ ᱚᱲᱟᱜ ᱦᱚᱲ ᱚᱠᱚᱭ ᱥᱟᱹᱯᱷᱤᱨᱟᱭ ᱛᱟᱦᱮᱸ ᱠᱟᱱ, ᱩᱱᱤ ᱦᱚᱸᱭ ᱦᱮᱡ ᱮᱱᱟ ᱟᱯᱚᱥᱛᱚᱞ ᱠᱚ ᱴᱷᱮᱡ᱾ ᱟᱨ ᱥᱟᱹᱯᱷᱤᱨᱟ ᱠᱚ ᱠᱩᱞᱤᱭᱮᱫᱮ ᱠᱟᱱᱟ, "ᱪᱮᱫ ᱚᱱᱟ ᱡᱟᱭᱜᱟ ᱥᱮ ᱚᱱᱟ ᱠᱷᱮᱛ ᱵᱟᱲᱜᱮ ᱫᱚ ᱟᱵᱮᱱ ᱫᱚ ᱱᱤᱱᱟᱹᱜ ᱛᱮᱜᱮ ᱵᱮᱱ ᱟᱹᱠᱷᱨᱤᱧ ᱞᱮᱫᱟ?" ᱩᱱᱤ ᱦᱚᱸ ᱟᱹᱰᱤ ᱩᱥᱟᱹᱨᱟᱭ ᱞᱟᱹᱭᱫᱟ, "ᱦᱮᱸ, ᱱᱤᱱᱟᱹᱜ ᱛᱮᱜᱮ ᱞᱤᱧ ᱟᱹᱠᱷᱨᱤᱧ ᱠᱟᱜᱼᱟ᱾" ᱟᱨ ᱡᱚᱵᱠᱤ ᱩᱱᱤ ᱥᱟᱹᱯᱷᱤᱨᱟ ᱡᱚᱛᱚᱭ ᱵᱟᱰᱟᱭᱟ, ᱛᱤᱱᱟᱹᱜ ᱛᱮᱠᱤᱱ ᱟᱹᱠᱷᱨᱤᱧ ᱠᱟᱜᱼᱟ, ᱚᱱᱟ ᱨᱮᱭᱟᱜ ᱟᱫᱷᱟ ᱫᱚᱠᱤᱱ ᱫᱚᱦᱚ ᱠᱟᱜᱼᱟ ᱚᱲᱟᱜ ᱨᱮ᱾ ᱟᱨ ᱚᱸᱰᱮ ᱟᱹᱰᱤ ᱩᱥᱟᱹᱨᱟ ᱮᱲᱮᱭ ᱨᱚᱲ ᱮᱫᱟ, "ᱱᱤᱱᱟᱹᱜ ᱛᱮᱜᱮ ᱞᱤᱧ ᱟᱹᱠᱷᱨᱤᱧ ᱠᱟᱜᱼᱟ, ᱱᱤᱱᱟᱹᱜ ᱛᱮᱜᱮ ᱞᱤᱧ ᱟᱹᱠᱷᱨᱤᱧ ᱠᱟᱜᱼᱟ, ᱟᱨ ᱟᱹᱞᱤᱧ ᱴᱷᱮᱡ ᱫᱚ ᱪᱮᱫ ᱦᱚᱸ ᱵᱟᱹᱱᱩᱜᱼᱟ᱾" ᱟᱫᱚ ᱩᱱᱤ ᱟᱯᱚᱥᱛᱚᱞᱮ ᱢᱮᱱᱫᱟ, ᱪᱤᱠᱟᱛᱮ ᱟᱵᱮᱱ ᱫᱚ ᱯᱚᱱᱛᱷᱟ ᱵᱮᱱ ᱵᱮᱱᱟᱣ ᱟᱠᱟᱫ? ᱡᱩᱨᱤᱯᱟᱹᱨᱤ ᱢᱤᱞᱟᱹᱣ ᱠᱟᱛᱮ ᱪᱤᱠᱟᱛᱮ ᱤᱥᱥᱚᱨᱟᱜ ᱟᱛᱢᱟ ᱛᱩᱞᱩᱡ, ᱤᱥᱥᱚᱨᱟᱜ ᱥᱮᱣᱟ ᱛᱩᱞᱩᱡ, ᱤᱥᱥᱚᱨᱟᱜ ᱥᱮᱣᱠᱟᱭ ᱛᱩᱞᱩᱡ ᱛᱮᱦᱮᱧ ᱮᱲᱮ ᱨᱚᱲ ᱨᱮᱭᱟᱜ ᱵᱮᱱ ᱥᱟᱦᱚᱥ ᱫᱟᱲᱮᱭᱟᱜ ᱠᱟᱱᱟ? ᱟᱵᱮᱱ ᱫᱚ ᱢᱟᱱᱣᱟ ᱛᱩᱞᱩᱡ, ᱢᱟᱱᱣᱟ ᱴᱷᱮᱡ ᱮᱲᱮ ᱫᱚ ᱵᱟᱵᱮᱱ ᱨᱚᱲ ᱮᱫᱟ, ᱤᱥᱥᱚᱨ ᱴᱷᱮᱡ ᱮᱲᱮ ᱵᱮᱱ ᱨᱚᱲ ᱮᱫᱟ᱾ ᱢᱟᱱᱣᱟ ᱫᱚ ᱵᱟᱵᱮᱱ ᱮᱲᱮᱭᱮᱫ ᱠᱚᱣᱟ, ᱤᱥᱥᱚᱨ ᱵᱮᱱ ᱮᱲᱮᱭᱮᱫᱮ ᱠᱟᱱᱟ᱾ ᱟᱨ ᱚᱱᱟ ᱨᱮᱭᱟᱜ ᱠᱩᱲᱟᱹᱭ ᱛᱮᱫᱚ ᱟᱹᱰᱤ ᱢᱟᱨᱟᱝ ᱦᱩᱭ ᱫᱟᱲᱮᱭᱟᱜᱼᱟ᱾ ᱪᱮᱫᱟᱜ ᱵᱮᱱ ᱱᱚᱝᱠᱟᱱ ᱠᱟᱱᱟ? ᱩᱱᱠᱩ ᱟᱯᱚᱥᱛᱚᱞ ᱠᱚ, ᱤᱥᱥᱚᱨ ᱨᱮᱱ ᱜᱩᱞᱟᱢ ᱚᱠᱚᱭ ᱜᱩᱛᱤ ᱠᱚ ᱠᱟᱱ ᱠᱚ, ᱟᱹᱰᱤ ᱫᱩᱞᱟᱹᱲ ᱥᱟᱞᱟᱜ, ᱟᱹᱰᱤ ᱢᱤᱫᱴᱮᱱ ᱱᱮᱢᱨᱚᱛ ᱥᱟᱞᱟᱜ ᱩᱱᱠᱩ ᱠᱚ ᱵᱩᱡᱷᱟᱹᱣ ᱠᱤᱱ ᱠᱟᱱᱟ᱾ ᱩᱱᱤ ᱠᱚ ᱵᱩᱡᱷᱟᱹᱣᱟᱭ ᱠᱟᱱᱟ, ᱩᱱᱤ ᱨᱮᱱ ᱚᱲᱟᱜ ᱦᱚᱲ, ᱢᱮᱛᱟᱜ ᱢᱮ, ᱥᱟᱹᱯᱷᱤᱨᱟ ᱠᱚ ᱵᱩᱡᱷᱟᱹᱣᱟᱭ ᱠᱟᱱᱟ, ᱪᱮᱫᱟᱜ ᱮᱲᱮ ᱵᱮᱱ ᱨᱚᱲ ᱮᱫᱟ? ᱟᱨ ᱤᱱᱟᱹ ᱠᱚ ᱥᱟᱶ, ᱵᱟᱝ, ᱵᱟᱝ, ᱱᱤᱱᱟᱹᱜ ᱛᱮᱜᱮ ᱞᱤᱧ ᱟᱹᱠᱷᱨᱤᱧ ᱠᱟᱜᱼᱟ᱾ ᱩᱱᱤ ᱢᱮᱱᱫᱟ, ᱱᱤᱱᱟᱹᱜ ᱛᱮᱜᱮ ᱞᱤᱧ ᱟᱹᱠᱷᱨᱤᱧ ᱠᱟᱜᱼᱟ, ᱵᱟᱹᱱᱩᱜᱼᱟ ᱟᱹᱞᱤᱧ ᱴᱷᱮᱡ ᱫᱚ᱾ ᱱᱚᱜᱼᱚᱭ ᱡᱚᱛᱚ ᱞᱤᱧ ᱟᱹᱠᱷᱨᱤᱧ ᱠᱮᱫᱟ ᱟᱨ ᱱᱚᱜᱼᱚᱭ ᱡᱚᱛᱚ ᱞᱤᱧ ᱟᱹᱜᱩ ᱪᱟᱵᱟᱣ ᱠᱟᱜᱼᱟ, ᱵᱟᱹᱱᱩᱜᱼᱟ ᱟᱹᱞᱤᱧ ᱴᱷᱮᱡ ᱫᱚ᱾ ᱟᱨ ᱤᱱᱟᱹ ᱠᱚ ᱨᱚᱲ ᱥᱟᱶ ᱛᱮᱜᱮ ᱩᱱᱤ ᱦᱚᱸ ᱚᱸᱰᱮ ᱵᱷᱤᱸᱫᱟᱹᱲ ᱮᱱᱟ᱾ ᱟᱨ ᱩᱱᱤ ᱦᱚᱸ ᱚᱸᱰᱮᱱ ᱠᱚ ᱦᱚᱲ ᱠᱚ ᱛᱟᱦᱮᱸ ᱠᱟᱱ, ᱩᱱᱤ ᱠᱚ ᱠᱤᱪᱨᱤᱡ ᱛᱮᱠᱚ ᱯᱚᱴᱚᱢ ᱠᱮᱫᱮᱭᱟ ᱟᱨ ᱩᱱᱤ ᱦᱚᱸᱠᱚ ᱛᱚᱯᱟ ᱦᱚᱴᱚ ᱠᱮᱫᱮᱭᱟ᱾ ᱫᱩᱞᱟᱹᱲᱤᱭᱟᱹ ᱵᱚᱭᱦᱟ ᱢᱤᱥᱨᱟ ᱠᱚ, ᱛᱮᱦᱮᱧ ᱱᱚᱣᱟ ᱯᱟᱴ ᱨᱮ ᱟᱹᱰᱤ ᱵᱩᱡᱷᱟᱹᱣ ᱨᱮᱭᱟᱜ ᱠᱟᱛᱷᱟ ᱠᱚ ᱛᱮᱦᱮᱧ ᱱᱚᱣᱟ ᱨᱮ ᱢᱮᱱᱟᱜᱼᱟ᱾ ᱛᱮᱦᱮᱧ ᱦᱩᱫᱤᱥ ᱟᱨᱮᱢ ᱜᱟᱱᱰᱚᱱ ᱞᱮᱠᱷᱟᱡ, ᱱᱚᱣᱟ ᱯᱟᱴ ᱨᱮᱵᱚᱱ ᱧᱟᱢ ᱮᱫᱟ ᱛᱮᱦᱮᱧ ᱩᱱᱠᱤᱱ ᱦᱟᱱᱟᱱᱤᱭᱟ ᱟᱨ ᱥᱟᱹᱯᱷᱤᱨᱟ ᱫᱚ ᱚᱠᱟ ᱡᱟᱭᱜᱟ ᱠᱤᱱ ᱟᱹᱠᱷᱨᱤᱧ ᱠᱮᱫ, ᱚᱱᱟ ᱨᱮᱭᱟᱜ ᱤᱥᱥᱚᱨ ᱴᱷᱮᱡ ᱚᱱᱟ ᱨᱮᱭᱟᱜ, ᱚᱱᱟ ᱟᱹᱠᱷᱨᱤᱧ ᱯᱚᱭᱥᱟ ᱥᱮ ᱚᱱᱟ ᱚᱠᱟ ᱚᱱᱟ ᱠᱷᱚᱡ ᱦᱩᱭᱩᱜ ᱠᱟᱱ, ᱚᱱᱟ ᱫᱚ ᱤᱥᱥᱚᱨ ᱴᱷᱮᱡ ᱫᱟᱱ ᱡᱟᱹᱨᱩᱲ ᱛᱟᱦᱮᱸ ᱠᱟᱱᱟ᱾ ᱢᱮᱱᱠᱷᱟᱱ ᱱᱩᱠᱤᱱ ᱫᱚ ᱪᱮᱫ, ᱚᱱᱟ ᱟᱫᱷᱟ ᱯᱚᱭᱥᱟ ᱠᱤᱱ ᱩᱠᱩ ᱠᱟᱜᱼᱟ, ᱫᱚᱦᱚ ᱥᱟᱭᱤᱰ ᱠᱟᱜᱼᱟ ᱠᱤᱱ ᱟᱨ ᱤᱥᱥᱚᱨ ᱴᱷᱮᱡ ᱚᱸᱰᱮ ᱮᱲᱮ ᱠᱤᱱ ᱨᱚᱲ ᱮᱫᱟ᱾ ᱟᱨ ᱱᱩᱠᱤᱱᱟᱜ ᱯᱚᱨᱤᱱᱟᱢ ᱵᱚᱱ ᱧᱮᱞ ᱮᱫᱟ, ᱵᱟᱱᱟᱨ ᱠᱤᱱ ᱜᱩᱡᱩᱜ ᱠᱟᱱᱟ᱾ ᱛᱚᱵᱮ ᱛᱮᱦᱮᱧ ᱱᱩᱠᱤᱱᱟᱜ ᱢᱚᱱ ᱯᱚᱱᱛᱷᱟ ᱫᱚ ᱪᱮᱫ ᱛᱟᱦᱮᱸ ᱠᱟᱱᱟ? ᱱᱤᱱᱟᱹᱜ ᱫᱚᱞᱟᱝ ᱞᱟᱹᱭᱟ, 10,000 ᱛᱮ ᱟᱹᱠᱷᱨᱤᱧ ᱠᱟᱱ ᱠᱷᱟᱱ ᱚᱱᱟ 5,000 ᱫᱚᱠᱤᱱ ᱫᱚᱦᱚ ᱠᱟᱜ, ᱵᱟᱝ, ᱱᱚᱣᱟ ᱫᱚᱞᱟᱝ ᱡᱚᱢ ᱦᱟᱸᱜ, ᱚᱲᱟᱜ ᱵᱟᱹᱲᱤᱡᱚᱜ ᱛᱟᱞᱟᱝᱟ, ᱟᱫᱚ ᱚᱲᱟᱜ ᱞᱟᱝ ᱡᱩᱛᱟ, ᱠᱤᱪᱨᱤᱡ ᱠᱚ ᱢᱚᱡᱽ ᱠᱤᱪᱨᱤᱡ ᱞᱟᱝ ᱦᱟᱛᱟᱣᱟ, ᱵᱷᱟᱜᱤ ᱵᱷᱟᱜᱤᱭᱟᱜ ᱞᱟᱝ ᱡᱚᱢᱟ᱾ ᱚᱱᱠᱟ ᱟᱹᱠᱤᱱᱟᱜ ᱡᱤᱭᱚᱱ ᱨᱮᱭᱟᱜ ᱢᱤᱫᱴᱮᱱ ᱠᱷᱣᱟᱭᱤᱥ ᱛᱟᱦᱮᱸ ᱠᱟᱱᱟ᱾ ᱛᱮᱦᱮᱧ ᱨᱮᱱ ᱢᱟᱱᱣᱟ ᱠᱚ ᱚᱠᱟ ᱵᱚᱱ ᱧᱮᱞ ᱠᱮᱠᱚᱣᱟ, ᱱᱚᱣᱟᱴᱟᱜ ᱫᱚᱵᱚᱱ ᱵᱷᱮᱜᱟᱨ ᱠᱟᱜᱼᱟ, ᱱᱚᱣᱟ ᱫᱚ ᱦᱟᱸᱰᱮ ᱵᱚᱱ ᱪᱟᱞᱟᱜᱼᱟ ᱦᱟᱸᱜ ᱫᱟᱬᱟᱱ ᱟᱨ ᱚᱱᱛᱮ ᱵᱚᱱ ᱠᱷᱚᱨᱚᱪᱟ, ᱥᱮ ᱦᱟᱱᱟ ᱢᱟᱨᱟᱝ ᱡᱤᱱᱤᱥ ᱵᱚᱱ ᱦᱟᱛᱟᱣᱟ, ᱥᱮ ᱩᱱᱟᱹᱜ ᱫᱚ ᱪᱮᱫᱟᱜ ᱮᱢ ᱮᱢᱟ? ᱚᱱᱠᱟ ᱡᱩᱨᱤᱯᱟᱹᱨᱤ ᱠᱤᱱ, ᱦᱟᱱᱟᱱᱤᱭᱟ ᱟᱨ ᱥᱟᱹᱯᱷᱤᱨᱟ ᱠᱤᱱ ᱜᱟᱞᱢᱟᱨᱟᱣ ᱞᱮᱫᱟ, ᱩᱱᱟᱹᱜ ᱫᱚ ᱵᱟᱞᱟᱝ ᱟᱸᱡᱚᱢᱟ, ᱩᱱᱟᱹᱜ ᱫᱚ ᱵᱟᱞᱟᱝ ᱮᱢᱟ, ᱟᱨ ᱟᱹᱠᱤᱱ ᱠᱤᱱ ᱥᱚᱞᱦᱟ ᱠᱮᱫᱟ ᱟᱨ ᱢᱤᱫᱴᱤᱡ ᱮᱲᱮ ᱨᱚᱲ ᱨᱮᱭᱟᱜ ᱯᱞᱟᱱᱤᱝ ᱠᱤᱱ ᱵᱮᱱᱟᱣ ᱠᱮᱫᱟ᱾ ᱛᱮᱦᱮᱧ ᱢᱟᱹᱥᱤᱦᱤ ᱡᱤᱭᱚᱱ ᱨᱮ ᱱᱚᱝᱠᱟ ᱜᱮ ᱦᱩᱭᱩᱜ ᱠᱟᱱᱟ᱾ ᱛᱮᱦᱮᱧ ᱡᱩᱨᱤᱯᱟᱹᱨᱤ ᱠᱚ ᱜᱟᱞᱢᱟᱨᱟᱜ ᱠᱟᱱᱟ ᱟᱨ ᱚᱸᱰᱮ ᱯᱞᱟᱱᱤᱝ ᱠᱤᱱ ᱵᱮᱱᱟᱣ ᱮᱫᱟ, ᱱᱩᱱᱟᱹᱜ ᱫᱚ ᱪᱮᱫᱟᱜ ᱮᱢ ᱮᱢᱟ? ᱪᱮᱫ ᱪᱚ ᱤᱥᱚᱨ ᱚᱱᱟ ᱜᱤᱨᱡᱟᱹ ᱚᱲᱟᱜ ᱨᱮᱫᱚᱢ ᱮᱢ, ᱪᱮᱫ ᱪᱚ ᱱᱚᱣᱟ ᱥᱮᱣᱟ ᱠᱟᱹᱢᱤ ᱨᱮᱭᱟᱜ ᱫᱚᱢ ᱮᱢ, ᱟᱨᱦᱚᱸ ᱛᱚ ᱦᱚᱲ ᱠᱚ ᱢᱮᱱᱟᱜ ᱠᱚᱣᱟ, ᱩᱱᱠᱩ ᱠᱚ ᱮᱢ ᱦᱟᱸᱜ, ᱦᱟᱹᱱᱠᱩ ᱢᱮᱱᱟᱜ ᱠᱚᱣᱟ, ᱦᱟᱹᱱᱠᱩ ᱠᱚ ᱮᱢᱟ, ᱥᱮ ᱦᱟᱹᱱᱠᱩ ᱢᱟ ᱦᱟᱸᱜ ᱩᱱᱟᱹᱜ ᱢᱟ ᱵᱟᱠᱚ ᱮᱢ, ᱩᱱᱟᱹᱜ ᱟᱞᱟᱝ ᱞᱟᱝ ᱮᱢᱟ, ᱵᱟᱝ, ᱟᱫᱷᱟ ᱫᱚᱞᱟᱝ ᱥᱟᱭᱤᱰ ᱠᱟᱜᱼᱟ, ᱵᱟᱞᱟᱝ ᱞᱟᱹᱭᱟ, ᱟᱞᱟᱝ ᱫᱚᱠᱚ ᱧᱮᱞᱮᱫ ᱞᱟᱝᱟ᱾ ᱚᱱᱟ ᱵᱟᱹᱠᱤᱱ ᱵᱟᱰᱟᱭ ᱠᱟᱱᱟ, ᱤᱥᱚᱨ ᱫᱚ ᱱᱚᱣᱟ ᱫᱷᱟᱹᱨᱛᱤ ᱵᱮᱱᱟᱣ ᱠᱟᱜᱼᱟ, ᱤᱥᱚᱨ ᱫᱚ ᱚᱛ ᱥᱮᱨᱢᱟ ᱡᱟᱞᱟᱯᱩᱨᱤ ᱵᱮᱱᱟᱣ ᱠᱟᱜᱼᱟ, ᱢᱟᱱᱣᱟᱣᱟᱜ ᱢᱮᱱᱴᱟᱞᱤᱴᱤ ᱵᱮᱱᱟᱣ ᱠᱟᱜᱼᱟ, ᱦᱩᱫᱤᱥ ᱠᱚᱭ ᱵᱮᱱᱟᱣ ᱠᱟᱜᱼᱟ, ᱫᱤᱥᱟᱹ ᱫᱟᱲᱮ ᱠᱚᱭ ᱵᱮᱱᱟᱣ ᱠᱟᱜᱼᱟ᱾ ᱱᱚᱣᱟ ᱠᱚ ᱡᱚᱛᱚ ᱨᱮᱱ ᱥᱤᱨᱡᱚᱱ ᱤᱥᱚᱨ ᱠᱟᱱᱟᱭ᱾ ᱟᱨ ᱟᱢᱟᱜ ᱢᱤᱢᱤᱫ ᱦᱩᱫᱤᱥ, ᱪᱟᱦᱮ ᱫᱚ ᱠᱚᱢᱯᱤᱭᱩᱴᱟᱨ ᱞᱮᱠᱟᱢ ᱦᱩᱫᱤᱥ ᱫᱟᱲᱮᱭᱟᱜ, ᱪᱟᱦᱮ ᱫᱚ ᱟᱢᱟᱜ ᱢᱮᱢᱳᱨᱤ ᱯᱟᱣᱟᱨ ᱡᱟᱦᱟᱸ ᱛᱤᱱᱟᱹᱜ ᱛᱮᱡᱽ ᱛᱟᱢ, ᱤᱥᱚᱨ ᱟᱢᱮ ᱧᱮᱞᱮᱫ ᱢᱮ ᱠᱟᱱᱟ᱾ ᱟᱢᱟᱜ ᱦᱟᱨᱮᱠ ᱥᱮᱠᱮᱱᱰ ᱨᱮᱭᱟᱜ ᱟᱯᱰᱮᱴ ᱤᱥᱚᱨᱮ ᱦᱟᱛᱟᱣ ᱮᱫᱟ᱾ ᱟᱨ ᱚᱱᱟ ᱠᱚ ᱵᱟᱵᱚᱛ ᱨᱮ ᱩᱱᱠᱤᱱ ᱫᱚ ᱦᱤᱲᱤᱧ ᱠᱟᱜ ᱛᱟᱦᱮᱸᱫ ᱠᱤᱱ, ᱥᱟᱭᱤᱰ ᱠᱟᱜᱼᱟ ᱞᱟᱝ ᱱᱚᱣᱟ ᱫᱚ, ᱩᱠᱩ ᱠᱟᱜᱼᱟ, ᱪᱩᱠᱩ ᱠᱟᱜᱼᱟ ᱞᱟᱝ ᱱᱚᱣᱟ ᱫᱚ, ᱟᱨ ᱵᱟᱞᱟᱝ ᱞᱟᱹᱭᱟ᱾ ᱛᱮᱦᱮᱧ ᱡᱩᱨᱤᱯᱟᱹᱨᱤ ᱡᱤᱭᱚᱱ ᱨᱮᱦᱚᱸ ᱱᱚᱝᱠᱟ ᱜᱮ ᱦᱩᱭᱩᱜ ᱠᱟᱱᱟ᱾ ᱡᱩᱫᱤ ᱵᱟᱵᱟ ᱦᱚᱲᱮ ᱦᱮᱸ ᱠᱮᱫ ᱠᱷᱟᱡ, ᱟᱡ ᱨᱮᱱ ᱚᱲᱟᱜ ᱦᱚᱲ ᱴᱷᱮᱡ ᱪᱟᱞᱟᱜ ᱟᱨ ᱩᱱᱠᱤᱱ ᱫᱚ ᱯᱚᱱᱛᱷᱟ ᱠᱤᱱ ᱵᱮᱱᱟᱣᱟ, "ᱟᱸᱡᱚᱢ ᱢᱮ, ᱱᱩᱱᱟᱹᱜ ᱫᱚ ᱵᱟᱝ, ᱱᱚᱣᱟ ᱫᱚ ᱥᱟᱭᱤᱰ ᱠᱟᱜᱼᱟ ᱞᱟᱝ, ᱱᱩᱱᱟᱹᱜ ᱫᱚ ᱟᱞᱚᱢ ᱮᱢᱟ, ᱦᱟᱹᱱᱠᱩ ᱵᱟᱠᱚ ᱮᱢᱟ, ᱦᱟᱹᱱᱠᱩ ᱢᱟ ᱩᱱᱟᱹᱜ ᱢᱟ ᱵᱟᱠᱚ ᱮᱢ, ᱟᱞᱟᱝ ᱫᱚ ᱩᱱᱟᱹᱜ ᱪᱮᱫᱟᱜ ᱞᱟᱝ ᱮᱢᱟ?" ᱚᱱᱠᱟ ᱢᱤᱫᱴᱮᱡ ᱤᱥᱚᱨᱟᱜ ᱟᱛᱢᱟ ᱛᱩᱞᱩᱡ ᱮᱲᱮ ᱨᱚᱲ ᱨᱮᱭᱟᱜ ᱯᱞᱟᱱᱤᱝ ᱦᱩᱭᱩᱜ ᱠᱟᱱᱟ᱾ ᱛᱮᱦᱮᱧ ᱤᱥᱚᱨ ᱵᱟᱵᱟ ᱡᱩᱨᱤᱯᱟᱹᱨᱤ ᱥᱤᱨᱡᱟᱹᱣ ᱠᱮᱫ ᱠᱤᱱᱟ ᱥᱟᱹᱨᱤᱭᱟᱜ ᱦᱚᱨ ᱛᱮ ᱡᱮᱢᱚᱱ ᱟᱵᱮᱱ ᱵᱮᱱ ᱛᱟᱲᱟᱢ᱾ ᱛᱮᱦᱮᱧ ᱠᱷᱚᱡ ᱢᱤᱫ ᱦᱚᱲᱢᱚ ᱠᱟᱱᱟ ᱵᱮᱱ, ᱛᱮᱦᱮᱧ ᱠᱷᱚᱡ ᱢᱤᱫ ᱟᱛᱢᱟ ᱠᱟᱱᱟ ᱵᱮᱱ, ᱟᱨ ᱚᱱᱟ ᱟᱛᱢᱟ ᱫᱚ ᱤᱥᱚᱨᱟᱜ ᱟᱛᱢᱟ ᱛᱩᱞᱩᱡ ᱢᱤᱞᱟᱹᱜ ᱠᱟᱱᱟ᱾ ᱚᱸᱰᱮ ᱤᱥᱚᱨᱟᱜ ᱥᱮᱣᱟ ᱫᱮᱣᱟ ᱨᱮᱭᱟᱜ ᱯᱞᱟᱱᱤᱝ ᱠᱚ ᱵᱟᱝ ᱵᱮᱱᱟᱣ ᱠᱟᱛᱮ ᱚᱸᱰᱮ ᱢᱤᱫᱴᱮᱡ ᱮᱲᱮᱭᱟᱜ ᱨᱮᱭᱟᱜ ᱵᱩᱴᱟᱹ ᱩᱰᱩᱝᱚᱜ ᱠᱟᱱᱟ᱾ ᱚᱱᱟ ᱮᱲᱮᱭᱟᱜ ᱨᱮᱭᱟᱜ ᱠᱟᱛᱷᱟ, ᱚᱱᱟ ᱮᱲᱮᱭᱟᱜ ᱨᱮᱭᱟᱜ ᱯᱞᱟᱱᱤᱝ ᱚᱸᱰᱮ ᱥᱩᱨᱩᱣᱟᱛᱚᱜ ᱠᱟᱱᱟ᱾ ᱢᱮᱱᱫᱟᱠᱤᱱ ᱩᱱᱟᱹᱜ ᱫᱚ ᱟᱞᱚ᱾ ᱪᱮᱫ ᱡᱩᱨᱤᱯᱟᱹᱨᱤ ᱢᱤᱞᱟᱹᱣ ᱠᱟᱛᱮ ᱤᱥᱚᱨᱟᱜ ᱥᱟᱨᱦᱟᱣ ᱞᱟᱹᱜᱤᱫ ᱠᱤᱱ ᱯᱚᱱᱛᱷᱟᱭᱟ, ᱚᱱᱠᱟ ᱵᱟᱝ ᱦᱩᱭᱩᱜ ᱠᱟᱱᱟ᱾ ᱫᱷᱟᱹᱨᱛᱤ ᱨᱮᱭᱟᱜ ᱞᱟᱞᱚᱪ ᱩᱱᱠᱤᱱ ᱚᱨᱮᱫ ᱠᱤᱱᱟ, ᱫᱷᱟᱹᱨᱛᱤ ᱨᱮᱭᱟᱜ ᱵᱟᱹᱲᱤᱡ ᱡᱚᱢ ᱧᱩ ᱨᱮᱭᱟᱜ ᱥᱟᱱᱟ ᱩᱱᱠᱤᱱᱮ ᱚᱨᱮᱫ ᱠᱤᱱᱟ, ᱫᱷᱟᱹᱨᱛᱤ ᱨᱮᱭᱟᱜ ᱚᱲᱟᱜ ᱫᱩᱣᱟᱹᱨ ᱨᱮᱭᱟᱜ ᱥᱟᱯᱱᱟ ᱩᱱᱠᱤᱱᱮ ᱚᱨᱮᱫ ᱠᱤᱱᱟ, ᱫᱷᱟᱹᱨᱛᱤ ᱨᱮᱭᱟᱜ ᱟᱨᱦᱚᱸ ᱵᱷᱟᱜᱤ ᱵᱷᱟᱜᱤ ᱡᱟᱭᱜᱟ ᱪᱟᱞᱟᱜ ᱨᱮᱭᱟᱜ ᱥᱟᱯᱱᱟ ᱩᱱᱠᱤᱱᱮ ᱚᱨᱮᱫ ᱠᱤᱱᱟ᱾ ᱚᱱᱠᱟᱱᱟᱜ ᱞᱟᱞᱚᱪ ᱥᱮ ᱞᱟᱞᱚᱪ ᱫᱚ ᱩᱱᱠᱤᱱᱮ ᱛᱚᱞᱮᱫ ᱠᱤᱱᱟ᱾ ᱟᱨ ᱚᱨ ᱥᱟᱭᱤᱰᱮᱫ ᱠᱤᱱᱟ, ᱟᱨ ᱤᱥᱚᱨᱟᱜ ᱫᱩᱞᱟᱹᱲ ᱠᱷᱚᱱ ᱚᱱᱠᱟ ᱠᱤᱱ ᱛᱚᱯᱟᱜᱚᱜ ᱠᱟᱱᱟ᱾ ᱚᱱᱠᱟ ᱠᱤᱱ ᱛᱚᱯᱟᱜᱚᱜ ᱠᱟᱱᱟ, ᱪᱮᱫ ᱞᱮᱠᱟ ᱟᱫᱟᱢ ᱟᱨ ᱦᱟᱣᱟ ᱤᱥᱚᱨᱟᱜ ᱫᱩᱞᱟᱹᱲ ᱠᱷᱚᱱ ᱠᱤᱱ ᱛᱚᱯᱟᱜᱱᱟ, ᱟᱨ ᱚᱱᱟ ᱮᱫᱮᱱ ᱣᱟᱴᱤᱠᱟ ᱠᱷᱚᱱ, ᱚᱱᱟ ᱮᱫᱮᱱ ᱵᱟᱜᱽᱣᱟᱱ ᱠᱷᱚᱱ ᱤᱥᱚᱨ ᱨᱟᱸᱜᱟᱣ ᱛᱮ ᱩᱰᱩᱝ ᱠᱮᱫ ᱠᱤᱱᱟ, ᱚᱱᱠᱟ ᱞᱮᱠᱟ ᱛᱮᱦᱮᱧ ᱞᱟᱞᱚᱪ ᱛᱮ ᱡᱩᱨᱤ ᱯᱟᱹᱨᱤ ᱩᱱᱠᱤᱱ ᱯᱞᱟᱱ ᱠᱤᱱ ᱵᱮᱱᱟᱣ ᱮᱫᱟ ᱟᱨ ᱵᱟᱹᱲᱤᱡ ᱥᱮᱫ ᱠᱤᱱ ᱪᱟᱞᱟᱜ ᱠᱟᱱᱟ, ᱟᱨ ᱚᱱᱟ ᱥᱮᱣᱟ ᱫᱮᱣᱟ ᱨᱮᱭᱟᱜ ᱠᱟᱹᱢᱤ ᱫᱚ ᱵᱟᱝ ᱯᱩᱨᱟᱹᱣ ᱫᱟᱲᱮᱭᱟᱜ ᱠᱟᱱᱟ᱾ ᱫᱩᱞᱟᱹᱲᱤᱭᱟᱹ ᱵᱚᱭᱦᱟ ᱢᱤᱥᱨᱟ ᱠᱚ, ᱛᱮᱦᱮᱧ ᱱᱚᱣᱟ ᱫᱷᱟᱹᱨᱛᱤ ᱨᱮᱭᱟᱜ ᱫᱷᱚᱱ ᱫᱚᱞᱚᱛ ᱫᱚ ᱫᱷᱟᱹᱨᱛᱤ ᱨᱮᱜᱮ ᱛᱟᱦᱮᱱᱟ᱾ ᱟᱢᱟᱜ ᱟᱹᱰᱤ ᱢᱟᱨᱟᱝ ᱡᱩᱫᱤ 10 ᱵᱤᱜᱷᱟᱹ ᱨᱮᱭᱟᱜ ᱠᱷᱮᱛ ᱢᱮᱱᱟᱜ ᱛᱟᱢᱟ, 10 ᱮᱠᱚᱨ ᱨᱮᱭᱟᱜ ᱠᱷᱮᱛ ᱢᱮᱱᱟᱜ ᱛᱟᱢᱟ, ᱟᱨ ᱚᱱᱟ ᱠᱷᱚᱱ ᱟᱹᱰᱤ ᱟᱭᱢᱟ ᱟᱭᱢᱟ ᱠᱩᱭᱤᱱᱴᱟᱞ ᱜᱩᱦᱩᱢ, ᱦᱩᱲᱩ ᱟᱨ ᱪᱟᱥ ᱠᱚ ᱚᱸᱰᱮ ᱩᱯᱡᱟᱣ ᱦᱩᱭᱩᱜ ᱠᱟᱱᱟ, ᱡᱟᱦᱟᱸ ᱛᱤᱱᱟᱹᱜ ᱦᱩᱭᱩᱜ ᱠᱟᱱ ᱨᱮᱦᱚᱸ, ᱢᱮᱱᱠᱷᱟᱱ ᱚᱱᱟ ᱫᱚ ᱚᱸᱰᱮ ᱜᱮ ᱛᱟᱦᱮᱱᱟ, ᱫᱷᱟᱹᱨᱛᱤ ᱨᱮᱜᱮ ᱛᱟᱦᱮᱱᱟ᱾ ᱫᱷᱟᱹᱨᱛᱤ ᱠᱷᱚᱡ ᱥᱮᱨᱢᱟ ᱨᱟᱡᱽ ᱛᱮ ᱟᱢᱟᱜ ᱵᱮᱝᱠ ᱵᱮᱞᱮᱱᱥ ᱵᱟᱢ ᱤᱫᱤ ᱫᱟᱲᱮᱭᱟᱜᱼᱟ᱾ ᱫᱷᱟᱹᱨᱛᱤ ᱠᱷᱚᱡ ᱥᱮᱨᱢᱟ ᱨᱟᱡᱽ ᱛᱮ ᱦᱩᱲᱩ ᱪᱟᱣᱞᱮ, ᱜᱩᱦᱩᱢ ᱠᱚ ᱟᱨ ᱡᱚᱢᱟᱜ ᱠᱚ ᱟᱨ ᱫᱷᱚᱱ ᱫᱚᱞᱚᱛ ᱠᱚ ᱟᱢ ᱵᱟᱢ ᱤᱫᱤ ᱫᱟᱲᱮᱭᱟᱜᱼᱟ᱾ ᱠᱳᱱᱳ ᱩᱯᱟᱹᱭ ᱜᱮ ᱵᱟᱹᱱᱩᱜᱼᱟ᱾ ᱚᱱᱟ ᱤᱭᱟᱹᱛᱮ ᱛᱤᱦᱤᱧ ᱡᱩᱫᱤ ᱟᱢ ᱚᱱᱠᱟᱱᱟᱜ ᱮᱲᱮ ᱨᱚᱲ ᱨᱮ ᱢᱮᱱᱟᱢ ᱠᱷᱟᱡ, ᱛᱤᱦᱤᱧ ᱦᱚᱸ ᱯᱟᱥᱮᱡ ᱟᱢᱟᱜ ᱡᱤᱭᱚᱱ, ᱤᱧ ᱵᱟᱹᱧ ᱵᱟᱰᱟᱭᱟ, ᱢᱮᱱᱠᱷᱟᱱ ᱛᱤᱦᱤᱧ ᱥᱚᱥᱛᱚᱨ ᱨᱮᱭᱟᱜ ᱱᱚᱣᱟ ᱠᱟᱛᱷᱟ ᱟᱸᱡᱚᱢ ᱠᱟᱛᱮ ᱛᱤᱦᱤᱧ ᱟᱢ ᱦᱩᱫᱤᱥ ᱢᱮ, ᱪᱮᱫ ᱟᱢᱟᱜ ᱡᱩᱨᱤ ᱯᱟᱹᱨᱤ ᱡᱤᱭᱚᱱ ᱨᱮ, ᱪᱮᱫ ᱟᱵᱮᱱᱟᱜ ᱡᱩᱨᱤ ᱯᱟᱹᱨᱤ ᱡᱤᱭᱚᱱ ᱨᱮ, ᱟᱵᱮᱱᱟᱜ ᱜᱷᱟᱨᱚᱸᱡᱽ ᱨᱮ ᱚᱱᱠᱟ ᱡᱟᱦᱟᱸ ᱛᱤᱥ ᱡᱟᱦᱟᱱᱟᱜ ᱵᱟᱵᱚᱛ ᱨᱮ ᱚᱱᱠᱟᱱᱟᱜ ᱠᱟᱛᱷᱟ ᱠᱚ ᱦᱮᱡ ᱠᱟᱱᱟ ᱡᱮ ᱠᱤ ᱥᱟᱹᱨᱤᱭᱟᱜ ᱞᱟᱝ ᱞᱟᱹᱭ? ᱯᱟᱥᱮᱡ ᱟᱢ ᱫᱚᱢ ᱥᱣᱤᱠᱟᱨ ᱠᱟᱜᱼᱟ, ᱯᱟᱥᱮᱡ ᱛᱤᱦᱤᱧ ᱨᱮ ᱡᱩᱨᱤ ᱯᱟᱹᱨᱤ ᱵᱮᱱ ᱜᱟᱞᱢᱟᱨᱟᱜ ᱠᱟᱱᱟ, ᱩᱱ ᱡᱚᱠᱷᱮᱡ ᱯᱟᱥᱮᱡ ᱟᱵᱮᱱᱟᱜ ᱛᱟᱞᱟᱨᱮ ᱤᱥᱚᱨ ᱛᱩᱞᱩᱡ ᱮᱲᱮ ᱨᱚᱲ ᱨᱮᱭᱟᱜ ᱢᱤᱫᱴᱮᱡ ᱥᱚᱞᱦᱟ ᱫᱚ ᱦᱩᱭᱩᱜ ᱠᱟᱱᱟ ᱪᱮᱫ? ᱥᱟᱠᱥᱮᱥ ᱫᱚ ᱵᱟᱝ ᱥᱟᱠᱥᱮᱥᱚᱜ ᱠᱟᱱᱟ, ᱢᱮᱱᱠᱷᱟᱱ ᱮᱲᱮ ᱨᱚᱲ ᱨᱮᱭᱟᱜ ᱚᱱᱟ ᱨᱚᱲ ᱫᱚ ᱥᱟᱠᱥᱮᱥᱚᱜ ᱠᱟᱱᱟ᱾ ᱮᱲᱮ ᱪᱮᱫ ᱞᱮᱠᱟᱛᱮ ᱞᱟᱝ ᱨᱚᱲᱟ? ᱫᱩᱞᱟᱹᱲᱤᱭᱟᱹ ᱵᱚᱭᱦᱟ ᱢᱤᱥᱨᱟ, ᱛᱮᱦᱮᱧ ᱱᱚᱣᱟ ᱯᱟᱴ ᱨᱮᱵᱚᱱ ᱧᱮᱞ ᱠᱮᱫᱟ ᱟᱯᱚᱥᱛᱚᱞ ᱠᱟᱹᱢᱤ ᱯᱩᱛᱷᱤ 5 ᱦᱟᱹᱴᱤᱧ ᱟᱨ ᱯᱟᱹᱦᱤᱞ ᱠᱟᱹᱞᱤ ᱠᱷᱚᱱ 10 ᱠᱟᱹᱞᱤ ᱦᱟᱹᱵᱤᱡ ᱨᱮ ᱯᱩᱥᱴᱟᱹᱣ ᱛᱮᱵᱚᱱ ᱵᱟᱰᱟᱭ ᱫᱟᱲᱮᱭᱟᱜ ᱠᱟᱱᱟ, ᱦᱟᱱᱟᱱᱭᱟ ᱮᱲᱮ ᱨᱚᱲ ᱠᱮᱫᱟ ᱟᱨ ᱩᱱᱤ ᱛᱩᱨᱟᱹᱛ ᱚᱱᱟ ᱨᱚᱲ ᱥᱟᱶ ᱛᱮᱜᱮ ᱩᱱᱤ ᱫᱚᱭ ᱵᱷᱤᱸᱫᱟᱹᱲ ᱮᱱᱟ ᱟᱨᱮ ᱜᱚᱡ ᱮᱱᱟ᱾ ᱟᱡ ᱨᱮᱱ ᱚᱲᱟᱜ ᱦᱚᱲ ᱥᱟᱯᱷᱤᱨᱟ, ᱩᱱᱤ ᱦᱚᱸ 3 ᱜᱷᱚᱱᱴᱟ ᱵᱟᱫ ᱚᱱᱟ ᱴᱷᱟᱹᱭ ᱨᱮ ᱟᱯᱚᱥᱛᱚᱞ ᱠᱚᱴᱷᱮᱱ ᱦᱤᱡᱩᱜ ᱠᱟᱱᱟ ᱟᱨ ᱩᱱᱤ ᱦᱚᱸᱠᱚ ᱠᱩᱞᱤᱭᱮᱫᱮ ᱠᱟᱱᱟ, "ᱪᱮᱫ ᱥᱟᱹᱨᱤᱜᱮ ᱩᱱᱟᱹᱜ ᱛᱮᱜᱮ ᱡᱟᱭᱜᱟ ᱫᱚᱵᱮᱱ ᱟᱹᱠᱷᱨᱤᱧ ᱞᱮᱫᱟ?" ᱩᱱᱤ ᱦᱚᱸ ᱟᱹᱰᱤ ᱩᱥᱟᱹᱨᱟ ᱪᱟᱴ ᱢᱟᱨᱛᱮ, ᱛᱩᱨᱟᱹᱛ ᱴᱟᱠ ᱢᱟᱨᱛᱮ ᱨᱚᱲ ᱜᱚᱫ ᱫᱟ, "ᱱᱤᱱᱟᱹᱜ ᱛᱮᱜᱮᱞᱤᱧ ᱟᱹᱠᱷᱨᱤᱧ ᱠᱟᱜᱼᱟ᱾" ᱟᱨ ᱩᱱᱤ ᱦᱚᱸ ᱮᱲᱮᱭ ᱨᱚᱲ ᱠᱮᱫᱟ ᱟᱨ ᱩᱱᱤ ᱦᱚᱸᱭ ᱵᱷᱤᱸᱫᱟᱹᱲ ᱮᱱᱟ ᱟᱨᱮ ᱜᱚᱡ ᱮᱱᱟ᱾ ᱱᱩᱠᱤᱱᱟᱜ ᱯᱚᱨᱤᱱᱟᱢ ᱪᱮᱫ ᱦᱩᱭ ᱞᱮᱱᱟ? ᱛᱤᱱ ᱚᱱᱟ ᱡᱩᱫᱤ ᱥᱟᱹᱨᱤᱭᱟᱜ ᱠᱤᱱ ᱨᱚᱲ ᱞᱮᱠᱷᱟᱡ, ᱦᱮᱸ, ᱤᱥᱥᱚᱨ ᱩᱱᱠᱤᱱ ᱡᱚᱢ ᱧᱩᱭ ᱮᱢ ᱠᱮᱠᱤᱱᱟ, ᱛᱷᱚᱲᱟ ᱩᱱᱠᱤᱱ ᱫᱚᱦᱚ ᱨᱮᱭᱟᱜ ᱦᱚᱠ ᱛᱟᱦᱮᱸ ᱠᱟᱱᱟ, ᱢᱮᱱᱠᱷᱟᱱ ᱚᱫᱷᱤᱠ ᱥᱮ ᱚᱫᱷᱤᱠ ᱩᱱᱠᱤᱱ ᱫᱚ ᱟᱹᱰᱤ ᱰᱷᱮᱨᱟᱜ ᱫᱚᱠᱤᱱ ᱫᱚᱦᱚ ᱠᱮᱫᱟ ᱟᱨ ᱤᱥᱥᱚᱨ ᱠᱤᱱ ᱛᱷᱚᱲᱟ ᱤᱫᱤ ᱠᱟᱱᱟ᱾ ᱪᱮᱫ ᱤᱥᱥᱚᱨ ᱟᱢᱮᱢ ᱛᱷᱚᱲᱟ ᱤᱫᱤ ᱠᱟᱱᱟ? ᱚᱠᱚᱭ ᱟᱢᱟᱜ ᱦᱩᱫᱤᱥ ᱮ ᱵᱮᱱᱟᱣ ᱟᱠᱟᱫ, ᱚᱠᱚᱭ ᱫᱤᱱᱟᱹᱢ ᱫᱤᱱ ᱡᱚᱢ ᱧᱩ ᱮᱢᱟᱢ ᱠᱟᱱ, ᱱᱚᱣᱟ ᱫᱷᱟᱹᱨᱛᱤ ᱨᱮ ᱛᱟᱲᱟᱢ ᱨᱮᱭᱟᱜ ᱫᱟᱲᱮ ᱮᱢᱟᱢ ᱠᱟᱱ, ᱟᱨ ᱜᱷᱟᱨᱚᱸᱡᱽ ᱨᱮ ᱥᱩᱞᱩᱠ ᱟᱨ ᱨᱟᱹᱥᱠᱟᱹ ᱮᱢᱟᱢ ᱠᱟᱱ, ᱟᱢᱨᱮᱱ ᱜᱤᱫᱽᱨᱟᱹ ᱠᱚ ᱚᱠᱚᱭ ᱧᱮᱞᱮᱫ ᱠᱚ, ᱟᱢᱟᱜ ᱜᱷᱟᱨᱚᱸᱡᱽ ᱡᱤᱭᱚᱱ ᱨᱮ ᱥᱩᱞᱩᱠ ᱟᱨ ᱥᱟᱱᱛᱤ ᱦᱤᱡᱩᱜ ᱠᱟᱱ, ᱥᱟᱭᱛᱟᱱ ᱠᱷᱚᱡ ᱟᱢᱮ ᱥᱟᱺᱜᱤᱧᱮᱫ ᱢᱮ ᱠᱟᱱ, ᱩᱱᱤ ᱤᱥᱥᱚᱨ ᱪᱮᱫ ᱟᱢ ᱦᱟᱨᱮᱠ ᱢᱤᱱᱤᱴ ᱢᱤᱱᱤᱴ ᱨᱮ ᱵᱟᱭ ᱧᱮᱞᱮᱫ ᱢᱮ ᱠᱟᱱᱟ? ᱦᱟᱨᱮᱠ ᱥᱮᱠᱮᱱᱰ ᱨᱮ ᱟᱯᱰᱮᱴ ᱵᱟᱭ ᱦᱟᱛᱟᱣ ᱮᱫᱟ? ᱟᱢ ᱱᱚᱜᱼᱚᱭ ᱥᱟᱦᱮᱫ ᱮ ᱮᱢ ᱠᱟᱜ ᱢᱮᱭᱟ, ᱱᱚᱣᱟ ᱫᱷᱟᱹᱨᱛᱤ ᱛᱟᱲᱟᱢ ᱴᱩᱸᱰᱟᱹᱝ ᱨᱮ ᱟᱹᱰᱤ ᱢᱚᱡᱽ ᱮᱢ ᱛᱟᱦᱮᱱ ᱠᱟᱱᱟ᱾ ᱪᱮᱫ ᱱᱚᱣᱟ ᱤᱥᱥᱚᱨᱟᱜ ᱫᱩᱞᱟᱹᱲ ᱵᱟᱝ ᱠᱟᱱᱟ? ᱛᱮᱦᱮᱧ ᱯᱟᱥᱮᱡ ᱵᱟᱢ ᱟᱴᱠᱟᱨ ᱠᱟᱜᱼᱟ᱾ ᱟᱨ ᱚᱱᱠᱟ ᱞᱮᱠᱟᱛᱮ ᱛᱮᱦᱮᱧ ᱟᱢᱟᱜ ᱡᱤᱭᱚᱱ ᱨᱮ ᱯᱟᱥᱮᱡ ᱟᱢ ᱦᱚᱸ ᱤᱥᱥᱚᱨᱟᱜ ᱠᱟᱛᱷᱟ ᱛᱩᱞᱩᱡ ᱮᱲᱮᱢ ᱨᱚᱲ ᱠᱟᱜᱼᱟ᱾ ᱫᱩᱞᱟᱹᱲᱤᱭᱟᱹ ᱵᱚᱭᱦᱟ ᱢᱤᱥᱨᱟ ᱠᱚ, ᱛᱮᱦᱮᱧ ᱱᱚᱣᱟ ᱫᱷᱟᱹᱨᱛᱤ ᱛᱟᱲᱟᱢ ᱴᱩᱸᱰᱟᱹᱝ ᱨᱮ ᱡᱟᱦᱟᱸ ᱛᱤᱱᱟᱹᱜ ᱤᱥᱥᱚᱨ ᱵᱟᱵᱚᱱ ᱧᱮᱞ ᱧᱟᱢᱮ ᱠᱟᱱ, ᱢᱮᱱᱠᱷᱟᱱ ᱤᱥᱥᱚᱨᱟᱜ ᱟᱛᱢᱟ ᱫᱚ ᱦᱟᱨᱮᱠ ᱥᱮᱠᱮᱱᱰ ᱥᱮᱠᱮᱱᱰ ᱨᱮ ᱟᱢᱮ ᱧᱮᱞᱮᱫ ᱢᱮ ᱠᱟᱱᱟ᱾ ᱚᱱᱟ ᱤᱭᱟᱹᱛᱮ ᱛᱮᱦᱮᱧ ᱵᱟᱰᱟᱭ ᱠᱟᱢ, ᱤᱥᱥᱚᱨ ᱫᱚ ᱥᱟᱺᱜᱤᱧ ᱨᱮᱫᱚ ᱵᱟᱹᱱᱩᱭᱟ, ᱟᱢᱮ ᱧᱮᱞᱮᱫ ᱢᱮ ᱠᱟᱱᱟ᱾ ᱤᱥᱥᱚᱨ ᱨᱮᱭᱟᱜ ᱡᱟᱹᱨᱩᱲ ᱯᱟᱲᱟᱣ ᱟᱢᱟ᱾ ᱟᱢᱟᱜ ᱡᱤᱭᱚᱱ ᱨᱮ ᱱᱚᱝᱠᱟᱱᱟᱜ ᱟᱹᱛ ᱟᱨ ᱚᱠᱛᱮ ᱦᱤᱡᱩᱜᱼᱟ, ᱪᱟᱨᱚ ᱛᱚᱨᱚᱯ ᱚᱠᱟ ᱫᱷᱚᱱ ᱫᱚᱞᱚᱛ ᱟᱨ ᱵᱮᱝᱠ ᱵᱮᱞᱮᱱᱥ ᱟᱢᱟᱜ ᱟᱹᱠᱤᱞ ᱵᱩᱫᱽᱫᱷᱤ ᱛᱮ ᱮᱥᱮᱫ ᱠᱟᱛᱮ ᱟᱹᱰᱤ ᱟᱭᱢᱟ ᱩᱛᱟᱹᱨ ᱠᱨᱮᱰᱤᱴ ᱡᱟᱨᱣᱟ ᱟᱠᱟᱫ ᱮᱢ, ᱚᱱᱟ ᱠᱚ ᱟᱢᱟᱜ ᱵᱟᱭ ᱠᱟᱹᱢᱤᱭᱟ᱾ ᱟᱢᱟᱜ ᱫᱷᱟᱹᱨᱛᱤ ᱛᱟᱲᱟᱢ ᱴᱩᱸᱰᱟᱹᱝ ᱨᱮ ᱱᱚᱝᱠᱟᱱᱟᱜ ᱢᱩᱥᱤᱵᱚᱛ ᱦᱤᱡᱩᱜᱼᱟ, ᱚᱱᱟ ᱫᱚ ᱵᱟᱭ ᱠᱟᱹᱢᱤᱭᱟ, ᱮᱱᱦᱤᱞᱳᱜ ᱵᱟᱭ ᱵᱟᱧᱪᱟᱣ ᱫᱟᱲᱮᱭᱟᱢᱟ᱾ ᱤᱥᱥᱚᱨ ᱛᱩᱞᱩᱡ ᱡᱩᱫᱤ ᱛᱮᱦᱮᱧ ᱥᱟᱹᱨᱤᱢ ᱨᱚᱲ ᱞᱮᱠᱷᱟᱡ, ᱟᱢᱟᱜ ᱥᱟᱹᱨᱤᱭᱟᱜ ᱛᱮᱫ ᱜᱮ ᱤᱥᱥᱚᱨᱟᱜ ᱫᱩᱞᱟᱹᱲ ᱫᱚᱭ ᱟᱹᱜᱩ ᱫᱟᱲᱮᱭᱟᱜᱼᱟ ᱟᱨ ᱚᱱᱟ ᱠᱷᱚᱱ ᱵᱟᱧᱪᱟᱣ ᱫᱟᱲᱮᱭᱟᱜᱼᱟ᱾ ᱟᱢᱟᱜ ᱜᱷᱟᱨᱚᱸᱡᱽ ᱨᱮᱫᱚ ᱨᱟᱹᱥᱠᱟᱹ ᱦᱮᱡ ᱫᱟᱲᱮᱭᱟᱜᱼᱟ᱾ ᱟᱢᱟᱜ ᱜᱷᱟᱨᱚᱸᱡᱽ ᱨᱮᱫᱚ ᱚᱱᱟ ᱢᱩᱥᱠᱤᱞᱟᱜ ᱦᱮᱡ ᱞᱮᱱᱠᱷᱟᱡ, ᱚᱱᱟ ᱤᱥᱥᱚᱨᱟᱜ ᱟᱛᱢᱟ ᱟᱢᱮ ᱵᱟᱧᱪᱟᱣ ᱢᱮᱭᱟ᱾ ᱢᱮᱱᱠᱷᱟᱡ ᱛᱮᱦᱮᱧ ᱪᱮᱫ ᱪᱮᱠᱟ ᱦᱩᱭᱩᱜ ᱛᱟᱢᱟ? ᱥᱟᱹᱨᱤᱭᱟᱜ ᱨᱚᱲ ᱦᱩᱭᱩᱜ ᱛᱟᱢᱟ᱾ ᱥᱟᱹᱨᱤᱭᱟᱜ ᱨᱚᱲ᱾ ᱢᱤᱫ ᱠᱟᱛᱷᱟ ᱡᱩᱫᱤ ᱚᱸᱰᱮ ᱥᱟᱹᱨᱤᱭᱟᱜ ᱮᱢ ᱨᱚᱲᱮᱫ ᱠᱟᱱ ᱠᱷᱟᱡ, ᱥᱟᱹᱨᱤᱭᱟᱜ, ᱚᱠᱟ ᱫᱚ ᱥᱟᱹᱨᱤᱭᱟᱜ ᱨᱮᱫᱚ ᱤᱥᱥᱚᱨᱟᱜ ᱫᱩᱞᱟᱹᱲ ᱢᱮᱱᱟᱜᱼᱟ, ᱥᱟᱹᱨᱤᱭᱟᱜ ᱨᱮᱫᱚ ᱤᱥᱥᱚᱨᱟᱜ ᱵᱷᱚᱨ ᱢᱮᱱᱟᱜᱼᱟ, ᱥᱟᱹᱨᱤᱭᱟᱜ ᱫᱚ ᱤᱥᱥᱚᱨᱮ ᱠᱩᱥᱤᱭᱟᱜ ᱠᱟᱱᱟ ᱟᱨ ᱚᱸᱰᱮ ᱦᱤᱡᱩᱜ ᱠᱟᱱᱟ ᱟᱨ ᱚᱱᱟ ᱜᱷᱟᱨᱚᱸᱡᱽ ᱨᱮᱭᱟᱜ ᱚᱠᱟ ᱥᱚᱢᱚᱥᱥᱟ ᱠᱟᱱ ᱚᱱᱟ ᱫᱚᱭ ᱵᱟᱧᱪᱟᱣ ᱮᱫᱟ, ᱚᱸᱰᱮ ᱨᱟᱹᱥᱠᱟᱹᱭ ᱟᱹᱜᱩᱭᱮᱫᱟ, ᱚᱸᱰᱮ ᱡᱤᱛᱟᱹᱣᱮ ᱟᱹᱜᱩᱭᱮᱫᱟ᱾ ᱟᱫᱚ ᱛᱮᱦᱮᱧ ᱱᱚᱝᱠᱟ ᱠᱟᱱ ᱜᱮᱭᱟ, ᱫᱩᱞᱟᱹᱲᱤᱭᱟᱹ ᱵᱚᱭᱦᱟ ᱢᱤᱥᱨᱟ ᱠᱚ, ᱱᱚᱣᱟ ᱯᱟᱴ ᱟᱸᱡᱚᱢ ᱠᱟᱛᱮ ᱯᱟᱥᱮᱡ ᱟᱢ ᱯᱩᱥᱴᱟᱹᱣ ᱛᱮᱢ ᱵᱟᱰᱟᱭ ᱠᱟᱜᱼᱟ ᱪᱮᱫ ᱟᱢᱟᱜ ᱡᱤᱭᱚᱱ ᱨᱮ ᱛᱮᱦᱮᱧ ᱱᱚᱝᱠᱟᱱᱟᱜ ᱦᱩᱭᱩᱜ ᱠᱟᱱᱟ, ᱱᱚᱝᱠᱟᱱᱟᱜ ᱯᱚᱨᱤᱥᱛᱷᱤᱛᱤ, ᱱᱚᱝᱠᱟᱱᱟᱜ ᱟᱢ ᱪᱟᱹᱞᱤ ᱪᱚᱞᱚᱱ ᱠᱟᱜᱼᱟ᱾ ᱟᱢ ᱦᱩᱫᱤᱥ ᱢᱮ, ᱜᱟᱱᱰᱚᱱ ᱢᱮ᱾ ᱡᱩᱫᱤ ᱛᱮᱦᱮᱧ ᱦᱚᱸ ᱟᱢᱟᱜ ᱡᱤᱭᱚᱱ ᱨᱮ ᱱᱚᱝᱠᱟᱱᱟᱜ ᱮᱢ ᱠᱟᱹᱢᱤ ᱟᱠᱟᱫ ᱠᱷᱟᱡ, ᱥᱟᱹᱨᱤᱜᱮ ᱟᱹᱰᱤ ᱵᱷᱩᱞ ᱪᱩᱠ ᱨᱮ ᱢᱮᱱᱟᱢᱟ᱾ ᱥᱟᱹᱨᱤᱜᱮ ᱟᱹᱰᱤ ᱵᱟᱹᱲᱤᱡ ᱦᱚᱨ ᱨᱮᱢ ᱪᱟᱞᱟᱜ ᱠᱟᱱᱟ ᱛᱮᱦᱮᱧ᱾ ᱟᱫᱚ ᱚᱱᱟ ᱟᱹᱛ ᱟᱨᱚᱠ ᱛᱮ ᱛᱮᱦᱮᱧ ᱢᱮᱱᱟᱜᱼᱟ, ᱤᱥᱚᱨᱟᱜ ᱠᱟᱛᱷᱟ ᱯᱟᱲᱦᱟᱣ ᱢᱮ, ᱵᱩᱡᱷᱟᱹᱣ ᱢᱮ, ᱟᱸᱡᱚᱢ ᱢᱮ, ᱠᱚᱭ ᱡᱚᱝ ᱢᱮ, ᱠᱟᱥᱛᱟᱜ ᱢᱮ ᱤᱥᱚᱨ ᱴᱷᱮᱡ᱾ ᱟᱨ ᱛᱮᱦᱮᱧ ᱦᱟᱱᱟᱱᱤᱭᱟ ᱟᱨ ᱥᱟᱹᱯᱷᱤᱨᱟ ᱞᱮᱠᱟ ᱡᱮᱢᱚᱱ ᱟᱢᱟᱜ ᱡᱤᱭᱚᱱ, ᱟᱵᱮᱱ ᱡᱩᱨᱤᱯᱟᱹᱨᱤ ᱡᱤᱭᱚᱱ ᱨᱮ ᱟᱞᱚ ᱦᱩᱭᱩᱜ, ᱚᱱᱟ ᱤᱭᱟᱹᱛᱮ ᱥᱟᱹᱨᱤᱭᱟᱜ ᱥᱮᱫ ᱨᱩᱣᱟᱹᱲ ᱢᱮ᱾ ᱪᱮᱫᱟᱜ ᱛᱮ ᱱᱚᱣᱟ ᱫᱷᱟᱹᱨᱛᱤ ᱛᱤᱥᱮᱢ ᱵᱟᱹᱜᱤᱭᱟᱜᱼᱟ, ᱮᱱᱦᱤᱞᱳᱜ ᱱᱚᱣᱟ ᱟᱢᱟᱜ ᱫᱷᱚᱱ ᱫᱚᱞᱚᱛ ᱵᱟᱢ ᱤᱫᱤ ᱫᱟᱲᱮᱭᱟᱜᱼᱟ, ᱟᱢᱟᱜ ᱴᱟᱠᱟ ᱯᱚᱭᱥᱟ ᱵᱟᱢ ᱤᱫᱤ ᱫᱟᱲᱮᱭᱟᱜᱼᱟ, ᱱᱚᱣᱟ ᱫᱚ ᱱᱚᱰᱮ ᱜᱮ ᱛᱟᱦᱮᱱᱟ᱾ ᱚᱱᱟ ᱤᱭᱟᱹᱛᱮ ᱢᱟᱨᱟᱝ ᱟᱹᱛ ᱟᱨ ᱚᱠᱛᱮ ᱠᱟᱱᱟ, ᱟᱹᱰᱤ ᱜᱳᱞᱰᱮᱱ ᱪᱟᱱᱥ ᱠᱟᱱᱟ ᱱᱚᱣᱟ ᱛᱮᱦᱮᱧ ᱟᱢ ᱨᱩᱣᱟᱹᱲᱚᱜ ᱨᱮᱭᱟᱜ᱾ ᱟᱢᱟᱜ ᱜᱷᱟᱨᱚᱸᱡᱽ ᱡᱩᱫᱤ ᱵᱟᱧᱪᱟᱣ ᱥᱟᱱᱟᱭᱮᱫ ᱢᱮ ᱠᱷᱟᱡ, ᱟᱢᱟᱜ ᱯᱚᱨᱤᱵᱟᱨ ᱡᱩᱫᱤ ᱵᱟᱧᱪᱟᱣ ᱥᱟᱱᱟᱭᱮᱫ ᱢᱮ ᱠᱷᱟᱡ, ᱟᱢᱟᱜ ᱜᱷᱟᱨᱚᱸᱡᱽ ᱡᱤᱭᱚᱱ ᱨᱮ ᱡᱩᱫᱤ ᱨᱟᱹᱥᱠᱟᱹ ᱟᱹᱜᱩ ᱥᱟᱱᱟᱭᱮᱫ ᱢᱮ ᱠᱷᱟᱡ, ᱛᱮᱦᱮᱧ ᱦᱚᱸ ᱟᱹᱛ ᱟᱨ ᱚᱠᱛᱮ ᱢᱮᱱᱟᱜᱼᱟ, ᱡᱩᱨᱤᱯᱟᱹᱨᱤ ᱟᱨ ᱢᱤᱫ ᱫᱚᱢ ᱥᱚᱞᱦᱟᱭ ᱵᱮᱱ ᱟᱨ ᱤᱥᱚᱨᱟᱜ ᱠᱟᱛᱷᱟ ᱥᱮᱫ ᱨᱩᱣᱟᱹᱲ ᱢᱮ ᱟᱨ ᱤᱥᱚᱨᱟᱜ ᱛᱩᱞᱩᱡ ᱥᱟᱹᱨᱤᱭᱟᱜ ᱨᱚᱲ ᱢᱮ᱾ ᱱᱚᱣᱟ ᱫᱚ ᱤᱧ ᱫᱚ ᱵᱟᱹᱧ ᱢᱮᱱᱫᱟ, ᱥᱚᱥᱛᱚᱨ ᱮ ᱢᱮᱱᱫᱟ᱾ ᱱᱚᱣᱟ ᱟᱯᱚᱥᱛᱚᱞ ᱠᱟᱹᱢᱤ ᱯᱩᱛᱷᱤ, ᱱᱚᱣᱟ ᱯᱚᱵᱤᱛᱨᱚ ᱣᱚᱪᱚᱱ, ᱤᱥᱚᱨᱟᱜ ᱠᱟᱛᱷᱟ ᱠᱚ, ᱤᱥᱚᱨᱟᱜ ᱟᱛᱢᱟ ᱦᱚᱛᱮ ᱛᱮ ᱚᱠᱟ ᱥᱤᱨᱡᱟᱹᱣ ᱠᱟᱱ, ᱱᱚᱣᱟ ᱦᱚᱛᱮ ᱛᱮ ᱛᱮᱦᱮᱧ ᱟᱢᱮᱢ ᱜᱟᱞᱢᱟᱨᱟᱣ ᱦᱚᱪᱚᱜ ᱠᱟᱱᱟ᱾ ᱟᱫᱚ ᱛᱮᱦᱮᱧ ᱦᱚᱸ ᱟᱹᱛ ᱟᱨ ᱚᱠᱛᱮ ᱠᱟᱱᱟ, ᱟᱢ ᱨᱩᱣᱟᱹᱲ ᱢᱮ, ᱩᱱᱤ ᱴᱷᱮᱡ ᱠᱚᱭ ᱡᱚᱝ ᱢᱮ, ᱟᱨ ᱛᱮᱦᱮᱧ ᱦᱚᱸ ᱢᱚᱠᱟ ᱢᱮᱱᱟᱜᱼᱟ, ᱡᱮᱢᱚᱱ ᱟᱢ ᱦᱚᱛᱮ ᱛᱮ ᱩᱱᱤᱭᱟᱜ ᱢᱚᱦᱤᱢᱟ ᱦᱩᱭᱩᱜ ᱛᱟᱭ᱾ ᱵᱷᱤᱰᱤᱭᱳ ᱫᱚ ᱱᱚᱰᱮ ᱜᱤᱧ ᱢᱩᱪᱟᱹᱫ ᱮᱫᱟ᱾ ᱧᱟᱯᱟᱢ ᱵᱚᱱ ᱟᱨ ᱢᱤᱫᱴᱤᱡ ᱵᱷᱤᱰᱤᱭᱳ ᱨᱮ᱾ ᱟᱥᱚᱜ ᱠᱟᱹᱱᱟᱹᱧ ᱱᱚᱣᱟ ᱵᱷᱤᱰᱤᱭᱳ ᱧᱮᱞ ᱠᱟᱛᱮ ᱟᱢ ᱯᱩᱥᱴᱟᱹᱣ ᱛᱮᱢ ᱵᱟᱰᱟᱭ ᱠᱟᱜᱼᱟ ᱦᱟᱱᱟᱱᱭᱟ ᱟᱨ ᱥᱟᱹᱯᱷᱤᱨᱟ ᱱᱚᱣᱟ ᱨᱤᱭᱮᱞ ᱜᱷᱚᱴᱱᱟ, ᱚᱠᱟ ᱫᱚ ᱢᱤᱫ ᱫᱤᱱ ᱦᱩᱭ ᱞᱮᱱᱟ, ᱟᱨ ᱤᱥᱥᱚᱨ ᱫᱚ ᱩᱱᱠᱤᱱ ᱛᱩᱞᱩᱡ ᱪᱮᱫ ᱞᱮᱠᱟᱭ ᱵᱟᱨᱛᱟᱣ ᱮᱫᱟ ᱟᱨ ᱪᱮᱫ ᱠᱩᱲᱟᱹᱭ ᱠᱤᱱ ᱧᱟᱢ ᱠᱮᱫᱟ ᱩᱱᱠᱤᱱ᱾ ᱟᱫᱚ ᱛᱮᱦᱮᱧ ᱡᱩᱫᱤ ᱦᱟᱱᱟᱱᱭᱟ ᱟᱨ ᱥᱟᱹᱯᱷᱤᱨᱟ ᱞᱮᱠᱟ ᱟᱵᱮᱱ ᱡᱩᱨᱤᱯᱟᱹᱨᱤ ᱵᱮᱱ ᱠᱟᱹᱢᱤᱭᱮᱫ ᱠᱟᱱ ᱠᱷᱟᱡ, ᱛᱮᱦᱮᱧ ᱦᱚᱸ ᱢᱚᱠᱟ ᱢᱮᱱᱟᱜᱼᱟ, ᱨᱩᱣᱟᱹᱲ ᱵᱮᱱ ᱟᱨ ᱠᱚᱭ ᱡᱚᱝ ᱠᱟᱛᱮ ᱩᱱᱤ ᱤᱥᱥᱚᱨ ᱢᱚᱸᱡᱽ ᱛᱮ ᱫᱮᱣᱟ ᱥᱮᱣᱟᱭ ᱵᱮᱱ, ᱛᱟᱠᱤ ᱟᱢᱨᱮᱱ ᱜᱤᱫᱽᱨᱟᱹ ᱠᱚᱠᱚ ᱵᱟᱧᱪᱟᱜ, ᱛᱟᱠᱤ ᱟᱢᱟᱜ ᱜᱷᱟᱨᱚᱸᱡᱽ ᱨᱮ ᱢᱤᱫᱴᱮᱡ ᱨᱟᱹᱥᱠᱟᱹ ᱦᱤᱡᱩᱜ, ᱛᱟᱠᱤ ᱟᱢᱟᱜ ᱜᱷᱟᱨᱚᱸᱡᱽ ᱨᱮ ᱵᱚᱨᱵᱟᱫᱤ ᱟᱞᱚ ᱦᱤᱡᱩᱜ, ᱤᱥᱥᱚᱨᱟᱜ ᱫᱟᱭᱟ ᱛᱟᱦᱮᱱ᱾ ᱛᱮᱦᱮᱧ ᱟᱯᱮᱭᱟᱜ ᱜᱷᱟᱨᱚᱸᱡᱽ ᱛᱟᱞᱟᱨᱮ ᱤᱥᱥᱚᱨ ᱡᱮᱢᱚᱱᱮ ᱛᱟᱦᱮᱱ᱾ ᱱᱚᱣᱟ ᱵᱷᱤᱰᱤᱭᱳ ᱧᱮᱞ ᱠᱟᱛᱮ ᱟᱨᱦᱚᱸ ᱤᱥᱥᱚᱨᱟᱜ ᱠᱟᱛᱷᱟ ᱠᱚ ᱵᱟᱰᱟᱭ ᱥᱟᱱᱟᱭᱮᱫ ᱢᱮᱠᱷᱟᱡ ᱢᱟ ᱞᱟᱭᱤᱠ ᱢᱮ, ᱥᱮᱭᱟᱨ ᱢᱮ, ᱟᱨ ᱚᱱᱠᱟ ᱥᱮᱫ ᱞᱮᱠᱟᱛᱮ ᱢᱤᱫ ᱮᱴᱟᱜ ᱠᱚ ᱵᱟᱰᱟᱭ ᱦᱚᱪᱚ ᱠᱚᱢ, ᱥᱟᱵᱥᱠᱨᱟᱭᱤᱵ ᱢᱮ, ᱡᱮᱢᱚᱱ ᱟᱨᱦᱚᱸ ᱱᱚᱝᱠᱟ ᱵᱷᱤᱰᱤᱭᱳ ᱠᱚᱢ ᱧᱟᱢ ᱫᱟᱲᱮᱭᱟᱜ᱾ ᱧᱟᱯᱟᱢ ᱵᱚᱱ ᱟᱨ ᱢᱤᱫᱴᱤᱡ ᱵᱷᱤᱰᱤᱭᱳ ᱨᱮ, ᱟᱨ ᱤᱥᱥᱚᱨᱟᱜ ᱠᱟᱛᱷᱟ ᱟᱹᱰᱤ ᱢᱚᱡᱽ ᱮᱢ ᱪᱮᱫ ᱫᱟᱲᱮᱭᱟᱜᱼᱟ᱾ ᱤᱥᱥᱚᱨᱟᱜ ᱠᱟᱛᱷᱟ ᱵᱟᱵᱚᱛ ᱨᱮ ᱟᱹᱰᱤ ᱟᱭᱢᱟ ᱩᱛᱟᱹᱨ ᱠᱟᱛᱷᱟ ᱠᱚ ᱟᱢᱮᱢ ᱪᱮᱫ ᱫᱟᱲᱮᱭᱟᱜᱼᱟ᱾ ᱡᱩᱫᱤ ᱟᱢ ᱦᱚᱸ ᱟᱢᱟᱜ ᱱᱮᱦᱚᱨ, ᱨᱤᱠᱩᱭᱮᱥᱴ ᱠᱚ ᱫᱚᱦᱚ ᱥᱟᱱᱟᱭᱮᱫ ᱢᱮ ᱠᱷᱟᱱ, ᱧᱮᱞᱚᱜ ᱠᱟᱱ ᱱᱚᱢᱵᱚᱨ ᱨᱮ ᱟᱢ ᱦᱚᱸ ᱥᱚᱢᱯᱚᱨᱠ ᱢᱮ, ᱟᱨ ᱟᱢ ᱵᱟᱰᱟᱭ ᱢᱮ ᱪᱮᱫ ᱞᱮᱠᱟ ᱴᱤᱢ ᱨᱮ ᱡᱚᱲᱟᱜ ᱦᱩᱭᱩᱜᱼᱟ ᱟᱨ ᱟᱢᱟᱜ ᱱᱮᱦᱚᱨ ᱠᱚ ᱟᱢᱮᱢ ᱫᱚᱦᱚ ᱫᱟᱲᱮᱭᱟᱜᱼᱟ᱾ ᱟᱫᱚ ᱯᱩᱥᱴᱟᱹᱣ ᱛᱮ ᱟᱢᱮᱢ ᱞᱟᱹᱭ ᱦᱚᱪᱚᱜᱼᱟ ᱟᱨ ᱟᱢ ᱞᱟᱹᱜᱤᱫ ᱠᱚᱭ ᱡᱚᱝ ᱦᱩᱭᱩᱜᱼᱟ᱾ ᱱᱚᱣᱟ ᱵᱷᱤᱰᱤᱭᱳ ᱱᱤᱛ ᱦᱟᱹᱵᱤᱡ ᱟᱢᱮᱢ ᱧᱮᱞ ᱠᱮᱫ ᱛᱮ ᱟᱞᱮᱭᱟᱜ ᱴᱤᱢ ᱥᱮᱫ ᱠᱷᱚᱱ ᱟᱹᱰᱤ ᱟᱹᱰᱤ ᱥᱟᱨᱦᱟᱣ ᱟᱨ ᱤᱥᱚᱨᱟᱜ ᱢᱚᱦᱤᱢᱟ ᱦᱩᱭᱩᱜ ᱛᱟᱭ᱾ ᱮᱱᱛᱮ ᱢᱤᱫᱴᱮᱡ ᱥᱟᱹᱨᱤᱭᱟᱜ ᱠᱟᱛᱷᱟ ᱛᱮᱦᱮᱧ ᱟᱢ ᱫᱚᱢ ᱟᱸᱡᱚᱢ ᱠᱟᱜᱼᱟ᱾ ᱤᱥᱚᱨᱟᱜ ᱥᱟᱨᱦᱟᱣ ᱟᱨ ᱢᱚᱦᱤᱢᱟ ᱦᱩᱭᱩᱜ ᱛᱟᱭ᱾ ᱢᱟ ᱤᱧ ᱟᱨ ᱟᱞᱮᱭᱟᱜ ᱱᱚᱣᱟ ᱟᱞᱯᱷᱟ ᱟᱨ ᱳᱢᱮᱜᱟ ᱥᱳᱢᱵᱟᱨ ᱴᱤᱢ ᱥᱮᱫ ᱠᱷᱚᱱ ᱟᱯᱮ ᱡᱚᱛᱚ ᱠᱚ ᱡᱤᱥᱩ ᱢᱟᱨᱟᱝ ᱡᱚᱭ ᱢᱟᱥᱤ ᱠᱤ᱾